ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱨᱢᱟᱞᱟ ᱞᱟᱥᱟᱬᱦᱮᱫ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ ᱛᱮᱦᱮᱧ ᱥᱮᱴᱮᱨ ᱠᱤ ᱱᱚᱣᱟ ᱩᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱰᱟᱸᱰᱵᱩᱥ ᱰᱟᱦᱟᱨᱰᱤ᱾ ᱟᱨ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱜᱩᱨᱩ ᱵᱟᱵᱟᱣᱟᱜ, ᱟᱵᱚᱭᱤᱡ ᱜᱩᱨᱩ ᱜᱚᱢᱠᱮ ᱯᱟᱹᱨᱥᱤ ᱥᱤᱧ ᱪᱟᱸᱫᱳ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱢᱵᱟᱹ ᱚᱲᱟᱜ᱾ ᱟᱨ ᱱᱚᱣᱟ ᱠᱩᱢᱵᱟᱹ ᱚᱲᱟᱜ ᱠᱷᱚᱱᱟᱜ ᱜᱮ ᱛᱟᱦᱮᱸ ᱠᱟᱛᱮᱫ ᱟᱵᱚᱣᱟᱜ ᱡᱟᱦᱟᱸ ᱟᱵᱚᱨᱤᱱ ᱚᱱᱚᱞ ᱵᱚᱸᱜᱟ ᱵᱤᱫᱩ ᱪᱟᱸᱫᱟᱱ ᱛᱟᱹᱠᱤᱱᱮ ᱫᱷᱮᱭᱟᱱ ᱞᱮᱫ ᱠᱤᱱᱟ ᱥᱮ ᱵᱷᱮᱭᱟᱱ ᱞᱮᱫ ᱠᱤᱱᱟᱭ᱾ ᱟᱨ ᱱᱚᱰᱮ ᱠᱷᱚᱱᱟᱜ ᱜᱮ ᱚᱞ ᱪᱤᱠᱤ ᱡᱟᱦᱟᱸ ᱟᱵᱚᱣᱟᱜ ᱦᱚᱨᱚᱯ ᱠᱟᱱᱟ, ᱚᱱᱟ ᱫᱚᱭ ᱵᱮᱱᱟᱣ ᱜᱚᱲᱦᱚᱱ ᱥᱟᱹᱛ ᱞᱮᱫᱼᱟ ᱩᱱᱠᱤᱱ ᱟᱵᱚᱨᱤᱱ ᱵᱚᱸᱜᱟ ᱵᱩᱨᱩ ᱡᱚᱦᱟᱨ ᱵᱤᱫᱩ ᱪᱟᱸᱫᱟᱱ ᱛᱟᱹᱠᱤᱱᱟᱜ ᱛᱷᱩᱢ ᱫᱟᱲᱮ ᱛᱮ᱾ ᱟᱫᱚ ᱴᱷᱤᱠ ᱛᱮᱦᱮᱧ ᱟᱵᱚ ᱚᱱᱟ ᱡᱟᱭᱜᱟ ᱨᱮᱜᱮ ᱢᱮᱱᱟᱜ ᱵᱚᱱᱟ, ᱡᱟᱦᱟᱸ ᱫᱚ ᱜᱩᱨᱩ ᱜᱚᱢᱠᱮᱭᱟᱜ 120 ᱟᱱᱟᱜ ᱡᱟᱱᱟᱢ ᱢᱟᱦᱟ᱾ ᱱᱚᱰᱮ ᱟᱹᱰᱤ ᱡᱟᱠ ᱡᱚᱢᱚᱠ ᱡᱟᱣ ᱠᱷᱚᱱᱟᱜ ᱜᱮ ᱢᱟᱱᱟᱣ ᱯᱟᱞᱟᱣ ᱟᱠᱚ᱾ ᱫᱮᱥ ᱫᱤᱥᱚᱢ ᱨᱤᱱ ᱡᱮᱜᱮᱛ ᱡᱟᱠᱟᱛ ᱠᱷᱚᱱᱟᱜ ᱟᱵᱚᱨᱤᱱ ᱟᱹᱫᱤᱢ ᱠᱚᱠᱚ ᱥᱮᱴᱮᱨᱚᱜᱼᱟ᱾ ᱱᱮᱥ ᱫᱚ 100 ᱥᱮᱨᱢᱟ ᱩᱭᱦᱟᱹᱨ ᱠᱟᱛᱮ, ᱞᱟᱥᱟᱬᱦᱮᱫ ᱩᱭᱦᱟᱹᱨ ᱠᱟᱛᱮ ᱯᱮ ᱢᱟᱦᱟ ᱨᱮᱭᱟᱜ ᱠᱟᱹᱢᱤ ᱦᱚᱨᱟ ᱠᱚ ᱥᱟᱡᱟᱣ ᱥᱟᱯᱲᱟᱣᱮᱫᱼᱟ, ᱡᱟᱦᱟᱸ ᱫᱚ ᱚᱠᱛᱚ ᱤᱝᱨᱮᱡᱤ ᱤᱥᱣᱤ ᱢᱟᱹᱦᱤᱛ ᱛᱟᱦᱮᱸ ᱠᱟᱱᱟ 12, 13 ᱟᱨ 14 ᱢᱟᱹᱦᱤᱛ ᱦᱟᱹᱨᱤᱡ᱾ ᱛᱮᱦᱮᱧ ᱫᱚ 14 ᱢᱟᱹᱦᱤᱛ ᱠᱟᱱᱟ᱾ ᱟᱫᱚ ᱱᱚᱣᱟ ᱴᱷᱟᱶ ᱨᱮ ᱢᱮᱱᱟᱜ ᱵᱚᱱᱟ᱾ ᱟᱫᱚ ᱱᱚᱰᱮ ᱟᱹᱰᱤ ᱟᱭᱢᱟ ᱡᱟᱭᱜᱟ ᱨᱤᱱ, ᱫᱮᱥ ᱫᱤᱥᱚᱢ ᱨᱤᱱ ᱟᱵᱚᱨᱤᱱ ᱟᱹᱫᱤᱢ ᱠᱚ ᱥᱮᱴᱮᱨ ᱟᱠᱟᱱᱟ ᱠᱚ᱾ ᱟᱨ ᱱᱩᱠᱩ ᱠᱚ ᱥᱟᱞᱟᱜ ᱵᱚᱱ ᱧᱟᱯᱟᱢ ᱨᱚᱯᱚᱲ ᱠᱟᱛᱮ ᱱᱩᱠᱩᱣᱟᱜ ᱵᱤᱪᱟᱹᱨ ᱪᱮ ᱱᱩᱠᱩᱣᱟᱜ ᱩᱭᱦᱟᱹᱨ ᱡᱟᱦᱟᱸ ᱠᱟᱱᱟ, ᱚᱱᱟ ᱵᱚ ᱵᱟᱲᱟᱭᱟ ᱜᱟᱯᱟᱞᱢᱟᱨᱟᱣ ᱛᱟᱞᱟᱛᱮ᱾ ᱟᱫᱚ ᱫᱮᱞᱟ ᱵᱚᱱ ᱮᱱᱠᱷᱟᱱ ᱱᱚᱰᱮ ᱥᱟᱺᱜᱤᱧ ᱜᱚᱢᱠᱮ ᱦᱮᱡ ᱠᱟᱱᱟ ᱠᱚ, ᱱᱩᱠᱩ ᱴᱷᱮᱱ ᱠᱷᱚᱱᱟᱜ ᱢᱤᱫ ᱵᱟᱨ ᱠᱟᱛᱷᱟ ᱵᱚᱱ ᱟᱸᱡᱚᱢ ᱥᱟᱸᱜᱮᱭᱟ᱾ ᱜᱚᱢᱠᱮ ᱡᱚᱦᱟᱨ ᱜᱮ᱾ ᱦᱚᱸ, ᱡᱚᱦᱟᱨ ᱜᱮ᱾ ᱥᱟᱱᱟᱢ ᱠᱷᱚᱱᱟᱜ ᱞᱟᱦᱟ ᱛᱮᱫᱚ ᱟᱹᱵᱤᱱᱟᱜ ᱩᱯᱨᱩᱢ ᱢᱟᱥᱮ᱾ ᱟᱹᱞᱤᱧᱟᱜ ᱩᱯᱨᱩᱢ ᱦᱩᱭᱱᱟ ᱟᱵᱚ ᱩᱲᱤᱥᱥᱟ ᱯᱚᱱᱚᱛ ᱵᱟᱞᱮᱥᱚᱨ ᱡᱤᱞᱟᱹ, ᱵᱟᱹᱞᱤᱭᱟᱹᱯᱟᱲ ᱵᱞᱚᱠ, ᱰᱤᱜᱽᱨᱤ ᱯᱟᱹᱦᱤ ᱪᱟᱸᱜᱟ ᱥᱮᱢᱞᱮᱫ ᱨᱤᱱ ᱯᱟᱨᱥᱮᱛ, ᱧᱩᱛᱩᱢ ᱦᱩᱭᱱᱟ ᱫᱚᱠᱠᱷᱤᱱ ᱢᱩᱨᱢᱩ᱾ ᱚᱱᱟ ᱫᱚ ᱱᱟᱦᱟᱜ ᱫᱚᱨᱭᱟ ᱡᱟᱯᱟᱜ ᱠᱷᱚᱱ ᱞᱤᱧ ᱥᱮᱴᱮᱨ ᱟᱠᱟᱱᱟ᱾ ᱡᱟᱭᱦᱳᱠ, ᱟᱨ ᱱᱚᱣᱟ ᱠᱟᱹᱯᱤ ᱵᱩᱨᱩ ᱴᱷᱟᱶ ᱛᱮ, ᱱᱚᱰᱮ ᱜᱩᱨᱩ ᱜᱚᱢᱠᱮ ᱡᱟᱦᱟᱸ ᱱᱚᱣᱟ ᱩᱱᱩᱭᱦᱟᱹᱨ ᱴᱷᱟᱶ ᱛᱮ ᱡᱟᱦᱟᱸ ᱠᱚ ᱵᱟᱭ ᱟᱠᱟᱫ ᱠᱤᱱᱟ, ᱟᱨ ᱠᱟᱹᱯᱤ ᱵᱩᱨᱩ ᱴᱷᱟᱶ ᱞᱤᱧ ᱥᱮᱴᱮᱨ ᱟᱠᱟᱱᱟ ᱱᱚᱣᱟ ᱰᱟᱸᱰᱵᱩᱥ᱾ ᱟᱫᱚ ᱱᱟᱦᱟᱜ ᱛᱮᱦᱮᱧ ᱟᱹᱵᱤᱱ ᱥᱩᱢᱩᱝ ᱪᱮ ᱟᱨᱦᱚᱸ ᱟᱹᱵᱤᱱ ᱥᱟᱶᱛᱮ ᱟᱨᱦᱚᱸ? ᱟᱨ ᱟᱹᱞᱤᱧ ᱥᱟᱶᱛᱮ ᱟᱹᱞᱤᱧ ᱨᱮᱱ ᱴᱤᱢ ᱠᱚ ᱦᱮᱡ ᱟᱠᱟᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱞᱮᱠᱟᱞᱤᱧ ᱥᱩᱛᱩᱜ ᱟᱠᱟᱫ ᱠᱚᱣᱟ᱾ ᱟᱹᱞᱤᱧ ᱮᱨᱟ ᱢᱟᱹᱱᱤᱡ ᱥᱩᱢᱤᱛᱟ ᱢᱩᱨᱢᱩ, ᱚᱱᱛᱚ ᱢᱟᱨᱰᱤ, ᱨᱟᱫᱷᱤᱠᱟ ᱢᱟᱨᱰᱤ ᱟᱨ ᱫᱩᱞᱤ ᱥᱚᱨᱮᱱ ᱟᱨ ᱥᱟᱶᱛᱮᱱ ᱠᱚᱞᱤᱧ ᱥᱩᱛᱩᱜ ᱟᱹᱜᱩ ᱟᱠᱟᱫ ᱠᱚᱣᱟ᱾ ᱟᱫᱚ ᱢᱟᱥᱮ ᱱᱟᱦᱟᱜ ᱱᱚᱰᱮ ᱯᱮ ᱦᱮᱡ ᱮᱱ ᱛᱟᱵᱚᱱᱟ, ᱟᱯᱮ ᱡᱟᱣ ᱦᱚᱸ ᱱᱚᱝᱠᱟ ᱯᱮ ᱦᱮᱡ ᱵᱟᱲᱟ ᱜᱮᱭᱟ ᱥᱮ ᱛᱮᱦᱮᱧ ᱜᱮᱯᱮ ᱦᱤᱡᱩᱜ ᱠᱟᱱᱟ? ᱡᱟᱭᱦᱳᱠ, ᱟᱞᱮ ᱡᱟᱦᱟᱸ ᱦᱤᱞᱳᱜ ᱠᱷᱚᱱ ᱚᱞ ᱪᱤᱠᱤ ᱟᱹᱞᱤᱧ ᱞᱤᱧ ᱥᱮᱬᱟ ᱟᱠᱟᱫᱼᱟ, ᱟᱵᱚ ᱯᱩᱭᱞᱩ ᱫᱚ ᱚᱞ ᱪᱤᱠᱤ ᱥᱮᱬᱟ ᱠᱟᱛᱮᱫ ᱮᱠᱞᱟ ᱜᱮ ᱢᱤᱫ ᱫᱷᱟᱣ ᱱᱚᱝᱠᱟ ᱞᱤᱧ ᱥᱮᱴᱮᱨ ᱞᱮᱱᱟ ᱜᱩᱨᱩ ᱜᱚᱢᱠᱮ ᱟᱵᱚ ᱰᱟᱸᱰᱵᱩᱥ ᱟᱹᱛᱩ᱾ ᱩᱱ ᱡᱚᱠᱷᱟ ᱟᱵᱚ ᱯᱩᱭᱞᱩ ᱟᱵᱚ ᱜᱩᱨᱩ ᱜᱚᱢᱠᱮ ᱥᱤᱫᱷᱤᱞᱟᱞ ᱢᱩᱨᱢᱩ ᱦᱚᱯᱚᱱ ᱜᱚᱲᱚᱢ ᱠᱚᱲᱟ ᱡᱩᱱᱤᱭᱟᱨ ᱨᱟᱹᱜᱷᱩ ᱢᱩᱨᱢᱩ, ᱩᱱᱤ ᱡᱟᱦᱟᱸ ᱯᱩᱭᱞᱩ ᱨᱤᱥᱤᱵᱷ ᱞᱮᱱ ᱛᱟᱦᱮᱸᱫ, ᱩᱱ ᱡᱚᱠᱷᱟᱜ ᱫᱚ ᱦᱩᱭᱱᱟ 2002 ᱢᱚᱥᱤᱦᱟ ᱨᱮᱱᱟᱜ ᱠᱟᱛᱷᱟ ᱠᱟᱱᱟ᱾ ᱟᱨ ᱩᱱ ᱦᱤᱞᱳᱜ ᱠᱷᱚᱱ 30/7/2001 ᱨᱮ ᱟᱥᱮᱠᱟ ᱨᱟᱭᱨᱚᱝᱯᱩᱨ ᱠᱷᱚᱱ ᱟᱥᱲᱟ ᱠᱚ ᱵᱮᱨᱮᱫ ᱠᱟᱛᱮ ᱡᱮᱦᱳᱠ ᱚᱞᱪᱤᱠᱤ ᱠᱚ ᱚᱱᱛᱮ ᱞᱤᱧ ᱪᱷᱟᱨᱟᱣ ᱯᱟᱥᱱᱟᱣ ᱠᱮᱜᱼᱟ ᱟᱨ ᱟᱹᱞᱤᱧ ᱚᱱᱟ ᱟᱥᱲᱟ ᱨᱮᱱ ᱢᱟᱨᱟᱝ ᱢᱟᱪᱮᱫ᱾ 2002 ᱨᱮᱫᱚ ᱱᱟᱦᱟᱜ ᱟᱵᱚ ᱵᱨᱟᱧᱪ ᱟᱥᱮᱠᱟ ᱠᱚᱞᱤᱧ ᱵᱮᱨᱮᱫ ᱠᱮᱜᱼᱟ ᱟᱨ ᱚᱱᱟ ᱨᱤᱱᱤᱡ ᱦᱚᱸ ᱯᱟᱨᱥᱮᱛ ᱠᱟᱱᱟᱞᱤᱧ᱾ ᱟᱫᱚ ᱢᱟᱥᱮ ᱱᱟᱦᱟᱜ ᱟᱵᱚ ᱱᱚᱜᱼᱚᱭ ᱫᱤᱥᱚᱢ ᱨᱮ ᱱᱤᱛᱚᱜ ᱵᱚᱱ ᱧᱮᱞᱚᱜᱚᱜ ᱠᱟᱱ ᱜᱮᱭᱟ ᱡᱮ ᱮᱴᱟᱜ ᱮᱴᱟᱜ ᱪᱤᱠᱤᱛᱮ ᱮᱴᱟᱜ ᱯᱟᱹᱨᱥᱤ ᱛᱮᱵᱚ ᱯᱟᱲᱦᱟᱜ ᱠᱟᱱ ᱜᱮᱭᱟ, ᱚᱱᱟ ᱨᱮ ᱟᱹᱰᱤ ᱜᱚᱨᱚᱡᱽ᱾ ᱢᱮᱱᱠᱷᱟᱱ ᱟᱵᱚᱣᱟᱜ ᱢᱮᱱᱫᱚ ᱜᱩᱨᱩ ᱜᱚᱢᱠᱮ ᱚᱠᱛᱚ ᱠᱷᱚᱱᱟᱜ ᱜᱮ ᱱᱩᱱᱟᱹᱜ ᱚᱞᱪᱤᱠᱤ ᱨᱮᱭᱟᱜ ᱪᱷᱟᱨᱟᱣ ᱯᱟᱥᱱᱟᱣ ᱮ ᱪᱷᱩᱴᱟᱹᱣ ᱞᱮᱱᱟ, ᱚᱱᱟ ᱥᱟᱶᱛᱮ ᱟᱨᱦᱚᱸ ᱠᱚ ᱪᱷᱩᱴᱟᱹᱣ ᱞᱮᱱᱟ, ᱟᱨ ᱱᱤᱛᱚᱜ ᱦᱚᱸ ᱟᱵᱚ ᱪᱷᱩᱴᱟᱹᱣ ᱨᱮᱜᱮ ᱢᱮᱱᱟᱜ ᱵᱚᱱᱟ ᱵᱤᱱ ᱞᱟᱹᱭᱮᱜᱼᱟ᱾ ᱟᱫᱚ ᱱᱚᱣᱟ ᱚᱞᱪᱤᱠᱤ ᱪᱷᱟᱨᱟᱣ ᱯᱟᱥᱱᱟᱣ ᱨᱮ ᱪᱮ ᱱᱚᱣᱟ ᱞᱟᱦᱟᱱᱛᱤ ᱨᱮ ᱪᱮᱫ ᱠᱚ ᱚᱱᱠᱟᱱ ᱮᱴᱠᱮᱴᱚᱬᱮ ᱟᱹᱵᱤᱱᱟᱜ ᱯᱟᱦᱴᱟ ᱥᱮᱫ ᱠᱷᱚᱱᱟᱜ, ᱚᱱᱟ ᱞᱟᱹᱭ ᱛᱟᱵᱚᱱ ᱵᱤᱱ᱾ ᱡᱟᱭᱦᱳᱠ, ᱟᱹᱰᱤ ᱟᱹᱰᱤ ᱥᱟᱨᱦᱟᱣ, ᱵᱷᱟᱹᱜᱤ ᱠᱟᱛᱷᱟ ᱵᱤᱱ ᱢᱟᱱᱮ ᱩᱭᱦᱟᱹᱨ ᱛᱤᱭᱳᱜ ᱦᱚᱪᱚ ᱠᱤᱫᱤᱧᱟ᱾ ᱟᱫᱚ ᱟᱹᱞᱤᱧ ᱡᱚᱠᱷᱚᱱ ᱪᱤᱠᱤ ᱢᱤᱫᱴᱮᱱ 26/10/2000 ᱨᱮ ᱢᱤᱫᱴᱮᱱ ᱥᱚᱛᱭᱚᱱᱟᱨᱟᱭᱚᱱ ᱢᱟᱨᱰᱤ ᱢᱤᱫᱴᱮᱱ ᱜᱚᱢᱠᱮ ᱚᱲᱮᱡ ᱠᱟᱜᱚᱡᱽ ᱨᱮ ᱚᱞᱟᱫ ᱞᱤᱧ ᱛᱟᱦᱮᱸᱫ ᱮ᱾ ᱟᱫᱚ ᱡᱮ ᱚᱱᱟ ᱚᱲᱮᱡ ᱠᱟᱜᱚᱡᱽ ᱨᱮᱱᱟᱜ ᱚᱞ ᱟᱹᱞᱤᱧ ᱢᱤᱫ ᱫᱩᱲᱩᱵ ᱨᱮ ᱛᱤ ᱛᱮᱭᱟᱜ ᱩᱥᱟᱹᱨᱟ, ᱟᱵᱚ ᱩᱥᱟᱹᱨᱟ ᱚᱞ ᱠᱚ ᱟᱨ ᱥᱮᱬᱟ ᱪᱤᱠᱤ ᱠᱚ ᱢᱤᱫᱴᱷᱮᱱ, ᱟᱨ ᱱᱚᱣᱟ ᱡᱚᱛᱚ ᱞᱤᱧ ᱥᱮᱬᱟ ᱠᱮᱜᱼᱟ᱾ ᱡᱮ ᱟᱹᱞᱤᱧᱟᱜ ᱚᱞ ᱪᱤᱠᱤ ᱪᱮᱫᱚᱜ ᱨᱮᱱᱟᱜ ᱚᱠᱛᱚ ᱫᱚ 1 ᱴᱟᱲᱟᱝ ᱜᱮ ᱞᱟᱜᱟᱣ ᱞᱮᱱᱟ᱾ ᱟᱫᱚ ᱩᱱ ᱦᱤᱞᱳᱜ ᱠᱷᱚᱱ ᱟᱥᱲᱟ ᱠᱚ ᱵᱮᱨᱮᱫ ᱠᱟᱛᱮ ᱡᱮᱦᱳᱠ ᱪᱤᱠᱤ ᱠᱚᱞᱤᱧ ᱪᱮᱫᱟᱫ ᱠᱚᱣᱟ᱾ ᱟᱫᱚ ᱟᱹᱞᱤᱧᱟᱜ ᱟᱥᱲᱟ ᱨᱮ ᱢᱤᱫ ᱫᱷᱟᱣ ᱱᱚᱝᱠᱟ ᱜᱤᱫᱽᱨᱟᱹ ᱯᱟᱲᱦᱟᱣ ᱚᱠᱛᱚ ᱨᱮ ᱠᱤᱪᱷᱩ ᱢᱤᱫᱴᱟᱝ ᱢᱟᱱᱮ ᱜᱩᱱᱰᱟᱹ ᱴᱟᱭᱤᱯ ᱯᱨᱚᱠᱨᱤᱛᱤ ᱦᱚᱲ ᱠᱚ ᱦᱮᱡ ᱮᱱᱟ, ᱢᱟᱱᱮ ᱟᱞᱮ ᱯᱟᱲᱦᱟᱣ ᱵᱮᱲᱟ ᱨᱮᱠᱚ ᱢᱟᱱᱮ ᱟᱠᱨᱚᱢᱚᱬ ᱠᱮᱫ ᱞᱮᱭᱟ ᱠᱚ᱾ ᱡᱮ ᱚᱱᱟ ᱱᱟᱜᱟᱢ ᱟᱨ ᱚᱱᱟ ᱠᱚᱵᱤᱱ ᱩᱭᱦᱟᱹᱨ ᱦᱚᱪᱚᱧ ᱠᱷᱟᱱ ᱢᱮᱫ ᱫᱟᱜ ᱡᱚᱨᱚᱜᱼᱟ᱾ ᱮᱱᱠᱷᱟᱱ ᱫᱚ ᱱᱚᱝᱠᱟᱱᱟᱜ ᱢᱟᱱᱮ ᱚᱸᱰᱮᱱᱟᱜ ᱤᱭᱟᱹ ᱦᱩᱭᱱᱟ, ᱚᱱᱟ ᱱᱟᱜᱟᱢ ᱩᱭᱦᱟᱹᱨ ᱞᱮᱱᱠᱷᱟᱱ ᱟᱨᱚ ᱢᱮᱫ ᱫᱟᱜ ᱦᱤᱡᱩᱜᱼᱟ᱾ ᱟᱫᱚ ᱱᱚᱝᱠᱟ ᱠᱚ ᱫᱟᱞ ᱠᱮᱫ ᱞᱮᱭᱟ ᱠᱚ, ᱛᱚᱞ ᱠᱮᱫ ᱞᱮᱭᱟ ᱠᱚ, ᱢᱟᱱᱮ ᱚᱱᱟ ᱵᱟᱝ ᱥᱟᱦᱟᱣ ᱠᱟᱱᱟ᱾ ᱢᱮᱱᱮᱫᱼᱟ ᱠᱚ, ᱚᱞ ᱪᱤᱠᱤ ᱯᱟᱲᱦᱟᱣ ᱠᱟᱛᱮ ᱪᱮᱫ ᱪᱟᱹᱠᱨᱤ ᱥᱮ ᱵᱟᱹᱠᱨᱤ ᱧᱟᱢᱚᱜᱼᱟ? ᱱᱚᱣᱟ ᱟᱥᱲᱟ ᱵᱚᱱᱫ ᱛᱟᱵᱤᱱ, ᱱᱚᱣᱟ ᱟᱥᱲᱟ ᱚᱞ ᱪᱤᱠᱤ ᱵᱟᱹᱜᱤ ᱵᱤᱱ᱾ ᱟᱹᱞᱤᱧ ᱦᱚᱸ ᱮᱱᱠᱷᱟᱱ ᱫᱟᱞ ᱛᱷᱤᱭᱟᱹ ᱠᱚᱞᱥᱟ, ᱡᱟᱦᱟᱸ ᱞᱮᱠᱟ ᱢᱚণᱤᱯᱩᱨ ᱨᱮᱱᱟᱜ ᱜᱷᱚᱴᱚᱱᱟ ᱦᱩᱭᱱᱟ, ᱚᱞ ᱥᱟᱢᱟᱝ ᱠᱟᱛᱮ ᱫᱟᱞ ᱛᱟᱯᱟᱢ ᱞᱟᱹᱲᱦᱟᱹᱭ, ᱚᱱᱟ ᱰᱤᱜᱽᱨᱤ ᱯᱟᱹᱭ ᱟᱞᱮ ᱳᱭ ᱠᱚᱢᱞᱟ ᱢᱟᱹᱭ ᱛᱮ ᱚᱞ ᱤᱛᱩᱱ ᱟᱥᱲᱟ ᱨᱮ ᱜᱷᱚᱴᱚᱱᱟ ᱜᱷᱚᱴᱟᱣ ᱟᱠᱟᱱᱟ᱾ ᱛᱮᱦᱮᱧ ᱟᱵᱚ 100 ᱥᱮᱨᱢᱟ, ᱛᱮᱦᱮᱧ ᱜᱩᱨᱩ ᱜᱚᱢᱠᱮᱭᱟᱜ 100 ᱥᱮᱨᱢᱟ ᱵᱚᱱ ᱢᱟᱱᱟᱣᱮᱜᱼᱟ᱾ ᱜᱩᱨᱩ ᱜᱚᱢᱠᱮ 1925 ᱨᱮ ᱚᱞᱮ ᱚᱰᱚᱠᱮᱜᱼᱟ, ᱟᱨ ᱛᱮᱦᱮᱧ ᱱᱟᱦᱟᱜ 2025 ᱥᱟᱞ ᱨᱮ ᱦᱩᱭᱮᱱᱟ᱾ ᱟᱫᱚ ᱤᱧᱤᱧ ᱟᱥᱚᱜᱼᱟ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱛᱮᱦᱮᱧ ᱡᱩᱫᱤ ᱩᱭᱦᱟᱹᱨ ᱵᱚᱱ ᱫᱚᱦᱚ ᱟᱠᱟᱫ, ᱛᱮᱦᱮᱧᱟᱜ ᱫᱤᱱ ᱨᱮᱫᱚ ᱦᱩᱛᱠᱟᱹᱢᱚᱜ ᱱᱚᱣᱟ ᱜᱩᱨᱩ ᱜᱚᱢᱠᱮ ᱡᱟᱦᱟᱸ ᱨᱮᱵᱚᱱ ᱵᱟᱭ ᱟᱠᱟᱫᱮᱭᱟ, ᱟᱨ ᱚᱱᱟ ᱴᱷᱟᱶ ᱨᱮᱜᱮ ᱡᱮᱛᱮ ᱥᱚᱝᱜᱚᱴᱷᱚᱱ ᱢᱮᱱᱟᱜ ᱵᱚᱱᱟ, ᱢᱤᱫ ᱴᱷᱮᱱ ᱵᱚᱱ ᱢᱟᱱᱟᱣ ᱵᱟᱛᱟᱣ ᱞᱮᱠᱷᱟᱱ ᱵᱷᱟᱹᱜᱤ ᱠᱚᱜᱼᱟ᱾ ᱡᱟᱦᱟᱸ ᱡᱮ ᱜᱩᱨᱩ ᱜᱚᱢᱠᱮ ᱫᱚᱭ ᱢᱤᱫᱴᱟᱝ ᱜᱮᱭᱟ, ᱩᱱᱤ ᱚᱠᱟ ᱥᱮᱱᱮ ᱪᱟᱞᱟᱜᱼᱟ, ᱚᱠᱚᱭ ᱴᱷᱮᱱᱮ ᱪᱟᱞᱟᱜᱼᱟ ᱦᱤᱨᱤ? ᱮᱱᱠᱷᱟᱱ ᱰᱮᱴ ᱢᱟ ᱢᱤᱫᱴᱟᱝ ᱰᱮᱴ ᱨᱮᱵᱚᱱ ᱴᱷᱟᱹᱣᱠᱟᱹ ᱟᱠᱟᱫ ᱪᱮ, ᱢᱤᱫᱴᱟᱝ ᱰᱮᱴ ᱨᱮᱜᱮ ᱵᱷᱟᱨᱚᱛ ᱫᱤᱥᱚᱢ ᱜᱚᱴᱟ ᱵᱚᱱ ᱴᱷᱟᱹᱣᱠᱟᱹ ᱟᱠᱟᱫ᱾ ᱜᱩᱨᱩ ᱜᱚᱢᱠᱮ ᱢᱟᱭ ᱢᱤᱫᱴᱟᱝ ᱜᱮᱭᱟ, ᱵᱷᱟᱥᱟ ᱦᱚᱸ ᱢᱤᱫᱴᱟᱝ ᱜᱮᱭᱟ, ᱢᱟᱨᱟᱝ ᱵᱩᱨᱩ ᱦᱚᱸ ᱢᱤᱫᱴᱟᱝ ᱜᱮᱭᱟ, ᱵᱚᱸᱜᱟ ᱵᱩᱨᱩ ᱦᱚᱸ᱾ ᱮᱱᱠᱷᱟᱱ ᱟᱫᱚ ᱡᱚᱠᱷᱚᱱ ᱚᱱᱠᱟ ᱠᱚ ᱫᱟᱞ ᱛᱟᱯᱟᱢ ᱞᱟᱹᱲᱦᱟᱹᱭ ᱛᱩᱯᱩᱫ ᱠᱮᱫ ᱞᱮᱭᱟ, ᱮᱱᱠᱷᱟᱱ ᱫᱚ ᱛᱤᱱᱟᱹᱜ ᱠᱮᱥ ᱠᱟᱥ ᱦᱩᱭᱱᱟ, ᱟᱪᱟᱨ ᱵᱤᱪᱟᱹᱨ ᱫᱚᱨᱵᱟᱨ ᱦᱩᱭᱱᱟ, ᱮᱱ ᱨᱮᱦᱚᱸ ᱚᱱᱟ ᱨᱮᱱᱟᱜ ᱥᱚᱞᱦᱮ ᱵᱟᱭ ᱦᱩᱭ ᱞᱮᱱᱟ᱾ ᱞᱟᱥᱴ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱞᱤᱧ ᱨᱟᱜ ᱠᱮᱭᱟ᱾ ᱢᱤᱫᱴᱟᱝ ᱟᱥᱲᱟ ᱨᱮ ᱢᱤᱫᱴᱟᱝ ᱯᱷᱳᱴᱳ ᱛᱟᱦᱮᱸ ᱠᱟᱱᱟ, ᱡᱮ ᱥᱟᱹᱨᱤ ᱜᱮᱵᱤᱱ ᱜᱩᱨᱩ ᱜᱚᱢᱠᱮ ᱠᱟᱱ ᱠᱷᱟᱱ ᱚᱞ ᱵᱤᱱ ᱚᱰᱚᱠ ᱠᱮᱭᱟ, ᱢᱟᱞᱚᱴ ᱟᱠᱟᱱ ᱡᱟᱹᱛᱤ ᱥᱟᱶᱛᱟ ᱥᱩᱥᱟᱹᱨ ᱞᱟᱹᱜᱤᱫ, ᱚᱞ ᱨᱚᱲ ᱫᱷᱚᱨᱚᱢ ᱵᱟᱧᱪᱟᱣ ᱞᱟᱹᱜᱤᱫ ᱚᱞ ᱵᱤᱱ ᱚᱰᱚᱠ ᱠᱮᱭᱟ, ᱜᱚᱴᱟ ᱫᱤᱥᱚᱢ ᱵᱤᱱ ᱯᱟᱥᱱᱟᱣ ᱠᱮᱭᱟ, ᱤᱧ ᱦᱚᱧ ᱥᱮᱬᱟ ᱠᱮᱭᱟ᱾ ᱮᱠᱮᱱ ᱠᱚ ᱫᱟᱞ ᱛᱚᱞ ᱠᱮᱫ ᱞᱮᱭᱟ, ᱱᱮᱭᱟᱭ ᱜᱮ ᱵᱟᱞᱮ ᱧᱟᱢ ᱫᱟᱲᱮᱭᱟᱜ ᱠᱟᱱᱟ᱾ ᱚᱠᱚᱭ ᱴᱷᱮᱱ ᱞᱮ ᱨᱟᱜᱟ? ᱞᱟᱥᱴ ᱨᱮ ᱟᱥᱲᱟ ᱨᱮ ᱢᱤᱫᱴᱟᱝ ᱯᱷᱳᱴᱳ ᱢᱚᱦᱚᱨ ᱛᱟᱦᱮᱸ ᱠᱟᱱᱟ᱾ ᱩᱱ ᱡᱚᱠᱷᱟᱜ ᱡᱟᱦᱟᱸ 5/1/2008 ᱨᱮ ᱡᱚᱠᱷᱚᱱ ᱠᱚ ᱫᱟᱞ ᱠᱮᱫ ᱠᱚᱣᱟ, ᱤᱧᱤᱧ ᱢᱚᱱᱮᱧ ᱠᱮᱴᱮᱡ ᱠᱮᱜᱼᱟ, ᱤᱧ ᱜᱮᱥᱮ ᱠᱚ ᱫᱟᱞ ᱜᱚᱡᱤᱧᱟ, ᱤᱧᱟᱹᱜ ᱟᱛᱢᱟ ᱫᱚ ᱵᱟᱠᱚ ᱫᱟᱞ ᱜᱚᱡ ᱫᱟᱲᱮᱭᱟᱜᱼᱟ, ᱵᱟᱠᱚ ᱟᱛᱟᱨ ᱫᱚᱨᱚᱡ ᱫᱟᱲᱮᱭᱟᱜᱼᱟ᱾ ᱮᱱ ᱨᱮᱦᱚᱸ ᱜᱩᱨᱩ ᱜᱚᱢᱠᱮ, ᱥᱟᱹᱨᱤ ᱵᱤᱱ ᱜᱩᱨᱩ ᱜᱚᱢᱠᱮ ᱠᱟᱱ ᱠᱷᱟᱱ ᱟᱹᱵᱤᱱ ᱴᱷᱮᱱ ᱜᱤᱧ ᱨᱟᱜᱮᱜᱼᱟ, ᱛᱮᱦᱮᱧ ᱫᱚ ᱚᱣᱟᱨ ᱠᱟᱹᱧ ᱵᱤᱱ᱾ ᱮᱱᱠᱷᱟᱱ ᱜᱚᱡ ᱠᱟᱛᱮ ᱨᱮᱦᱚᱸ ᱟᱹᱵᱤᱱᱟᱜ ᱚᱞᱪᱤᱠᱤ ᱫᱚᱧ ᱯᱨᱚᱪᱟᱨ ᱜᱮᱭᱟ, ᱟᱨᱤᱧ ᱯᱨᱚᱥᱟᱨ ᱜᱮᱭᱟ, ᱟᱨᱤᱧ ᱠᱟᱹᱢᱤ ᱜᱮᱭᱟ, ᱟᱨ ᱢᱟᱞᱚᱴᱚᱜ ᱠᱟᱱ ᱡᱟᱹᱛᱤ ᱫᱷᱚᱨᱚᱢ ᱤᱧ ᱥᱩᱥᱟᱹᱨᱟ, ᱟᱨ ᱟᱹᱵᱤᱱᱤᱡ ᱠᱩᱠᱢᱩᱧ ᱯᱩᱨᱟᱹᱣᱟ᱾ ᱚᱸᱰᱮᱧ ᱢᱚᱱᱮᱧ ᱠᱮᱴᱮᱡ ᱠᱟᱛᱮᱧ ᱨᱟᱜ ᱠᱮᱜᱼᱟ ᱜᱩᱨᱩ ᱜᱚᱢᱠᱮ ᱟᱵᱚ ᱴᱷᱮᱱ᱾ ᱪᱮᱫ ᱪᱚ ᱪᱤᱠᱟᱹᱭᱮᱱᱟ, ᱪᱮᱫ ᱪᱚ ᱵᱟᱝᱟ᱾ ᱞᱟᱭᱚᱝ ᱨᱮ ᱟᱥᱲᱟ ᱠᱚᱠᱚ ᱨᱟᱹᱯᱩᱫ ᱠᱮᱫ ᱛᱟᱞᱮᱭᱟ, ᱫᱟᱞ ᱛᱚᱞ ᱠᱮᱫ ᱞᱮᱭᱟ ᱠᱚ, ᱵᱟᱠᱚ ᱢᱤᱴᱤᱝ ᱫᱚᱨᱵᱟᱨ ᱦᱚᱪᱚ ᱞᱮᱭᱟ᱾ ᱮᱱᱠᱷᱟᱱ ᱢᱤᱫ ᱫᱷᱟᱣ ᱦᱤᱞᱳᱜ ᱠᱚ ᱜᱚᱞ ᱞᱮᱭᱟ, ᱩᱱ ᱡᱚᱠᱷᱟᱜ ᱥᱚᱨᱚᱛ ᱨᱤᱱᱤᱡ ᱢᱤᱫᱴᱟᱝ ᱜᱩᱨᱩ ᱜᱚᱢᱠᱮ ᱪᱮᱞᱟᱭ ᱛᱟᱦᱮᱸ ᱠᱟᱱᱟ, ᱥᱩᱨᱟᱹᱭ ᱦᱮᱢᱵᱨᱚᱢ ᱜᱚᱢᱠᱮ᱾ ᱩᱱ ᱡᱚᱠᱷᱟᱜ ᱠᱩᱲᱤ ᱦᱚᱯᱚᱱ ᱦᱚᱨ ᱨᱮᱠᱚ ᱫᱩᱲᱩᱵ ᱟᱫᱮᱭᱟ, ᱟᱞᱮᱭᱟᱜ ᱢᱤᱴᱤᱝ ᱨᱮ ᱵᱟᱠᱚ ᱥᱮᱴᱮᱨ ᱦᱚᱪᱚᱣᱟᱭᱟ᱾ ᱚᱱᱟ ᱠᱚᱧ ᱩᱭᱦᱟᱹᱨᱮᱫ ᱠᱟᱱ ᱛᱟᱦᱮᱸᱧ, ᱠᱟᱹᱢᱤ ᱵᱩᱨᱩ ᱪᱮᱫ ᱞᱮ ᱡᱟᱹᱱᱤ ᱠᱷᱟᱱ ᱢᱮᱫ ᱫᱟᱜ ᱡᱚᱨᱚᱭᱮᱱ ᱛᱤᱧᱟ᱾ ᱟᱫᱚ ᱩᱱᱤ ᱥᱩᱨᱟᱹᱭ ᱦᱮᱢᱵᱨᱚᱢ ᱜᱚᱢᱠᱮ ᱫᱤᱥᱚᱢ ᱨᱮᱱ ᱜᱚᱢᱠᱮ, ᱤᱱᱟᱹ ᱯᱚᱨᱮ ᱟᱵᱚ ᱠᱟᱹᱱᱩᱨᱟᱢ ᱢᱩᱨᱢᱩᱭ ᱛᱟᱦᱮᱸ ᱠᱟᱱᱟ᱾ ᱚᱞ ᱨᱮ ᱛᱟᱦᱮᱸ ᱠᱟᱱᱟ, ᱚᱱᱟ ᱠᱚ ᱟᱸᱡᱚᱢᱟᱱ ᱠᱷᱟᱱ ᱩᱱᱤ ᱥᱟᱸᱜᱮ ᱨᱟᱹᱜᱤ ᱛᱮ ᱫᱟᱹᱲ ᱠᱮᱜᱼᱟᱭ, ᱫᱟᱞ ᱠᱚᱣᱟᱭ᱾ ᱩᱱ ᱡᱚᱠᱷᱟᱡ ᱦᱚᱲ ᱠᱚ ᱥᱟᱵ ᱫᱟᱨᱟᱢ ᱠᱮᱫᱮᱭᱟ᱾ ᱟᱫᱚ ᱢᱮᱱᱟ, ᱴᱷᱤᱠ ᱜᱮᱭᱟ, ᱛᱮᱦᱮᱧ ᱫᱚ ᱨᱚᱲ ᱦᱚᱴᱚ ᱠᱟᱜ ᱠᱟᱹᱱᱟᱹᱧ, ᱛᱮᱦᱮᱧ ᱠᱷᱚᱱ ᱡᱟᱦᱟᱸᱭ ᱠᱚ ᱚᱞᱪᱤᱠᱤ ᱠᱚ ᱵᱤᱨᱳᱫᱷ ᱟᱠᱟᱫᱼᱟ, ᱞᱮᱠᱟ ᱞᱮᱠᱟᱛᱮ 30 ᱫᱤᱱ ᱵᱷᱤᱛᱤᱨ ᱨᱮ ᱤᱠᱟᱹ ᱠᱷᱚᱡᱚᱜ ᱯᱮ, ᱟᱨ ᱵᱟᱝᱠᱷᱟᱱ ᱫᱚ ᱚᱠᱛᱚ ᱜᱮ ᱞᱟᱹᱭᱟ ᱪᱮᱫ ᱦᱩᱭᱩᱜᱼᱟ᱾ ᱟᱫᱚ ᱫᱮᱣ, ᱩᱱᱤ ᱢᱟᱭ ᱨᱟᱜ ᱠᱮᱜᱼᱟ ᱚᱱᱟ ᱢᱟᱲᱟᱝ ᱨᱮ, ᱤᱱᱟᱹ ᱛᱟᱭᱚᱢ ᱢᱟ ᱤᱧ ᱦᱚᱧ ᱨᱟᱜ ᱠᱮᱜᱼᱟ᱾ ᱞᱟᱥᱴ ᱨᱮ 15 ᱚᱜᱚᱥᱴ 2008 ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱱᱟᱢ ᱫᱮᱢ ᱠᱚ ᱟᱹᱭᱩᱨ ᱥᱚᱛᱚᱜ ᱠᱟᱛᱮ ᱟᱞᱮ ᱰᱤᱜᱽᱨᱤ ᱯᱟᱹᱭᱠᱚᱢᱟᱲᱟ ᱢᱮᱱᱛᱮ ᱚᱞ ᱤᱛᱩᱱ ᱟᱥᱲᱟ ᱟᱨ ᱵᱟᱲᱟᱜ ᱟᱥᱮᱠᱟ ᱴᱷᱟᱶ ᱨᱮ ᱥᱟᱱᱟᱢ ᱫᱮᱢ ᱠᱚ ᱟᱹᱭᱩᱨ ᱥᱩᱛᱩᱜ ᱟᱹᱜᱩ ᱟᱠᱟᱫ ᱞᱮᱭᱟ᱾ ᱟᱫᱚ ᱩᱱᱠᱩ ᱥᱮᱵᱟ ᱫᱮᱵᱟ ᱮᱫ ᱠᱚᱣᱟᱞᱮ ᱟᱨ ᱚᱞᱪᱤᱠᱤ ᱞᱮ ᱥᱮᱬᱟ ᱟᱠᱚ ᱠᱟᱱᱟ᱾ ᱡᱟᱦᱟᱸ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱫᱩᱠ ᱨᱮ ᱧᱩᱨ ᱞᱮᱱᱟ, ᱩᱱᱤ ᱦᱚᱸ ᱱᱚᱝᱠᱟ ᱫᱩᱲᱩᱵ ᱠᱟᱛᱮ ᱟᱠᱚ ᱟᱡ ᱥᱟᱶᱛᱮ ᱟᱡ ᱨᱤᱱ ᱟᱡᱤᱡ ᱡᱩᱨᱤ, ᱟᱡᱤᱡ ᱚᱱᱟ, ᱟᱡᱤᱡ ᱦᱚᱸ ᱚᱱᱟ ᱟᱡᱤᱡ ᱡᱟᱦᱟᱸ ᱡᱩᱨᱤ ᱜᱟᱛᱮ, ᱟᱡ ᱨᱤᱱ ᱜᱤᱫᱽᱨᱟᱹ, ᱟᱡᱤᱡ ᱦᱚᱯᱚᱱ ᱠᱤᱢᱤᱱ ᱥᱟᱶᱛᱮ ᱩᱱᱤ ᱨᱟᱢᱟᱭᱚᱬ ᱢᱟᱹᱨᱰᱤ ᱤᱫᱤ ᱞᱮᱫ ᱠᱚᱣᱟᱭ᱾ ᱟᱡ ᱦᱚᱸ ᱫᱩᱠ ᱨᱮ ᱧᱩᱨ ᱞᱮᱱᱛᱮ ᱫᱩᱠ ᱠᱷᱚᱱ ᱚᱣᱟᱨᱚᱜ ᱞᱟᱹᱜᱤᱫ ᱜᱩᱨᱩ ᱜᱚᱢᱠᱮ ᱴᱷᱮᱱᱮ ᱥᱮᱴᱮᱨ ᱞᱮᱱᱟ᱾ ᱡᱮᱦᱩ ᱟᱡ ᱠᱷᱟᱲᱟ ᱰᱷᱚᱰᱟ ᱨᱮ ᱠᱟᱛᱷᱟ ᱨᱮᱠᱚ ᱢᱮᱱᱟ, ᱡᱤᱵᱚᱱ ᱨᱮ ᱡᱩᱫᱤ ᱡᱟᱸᱜᱮᱢ ᱧᱟᱢᱮᱜᱼᱟ, ᱮᱱᱠᱷᱟᱱ ᱵᱷᱟᱹᱵᱤᱛ ᱠᱟᱜ ᱢᱮ ᱵᱩᱜᱤᱭᱟᱜ ᱮᱢ ᱠᱟᱹᱢᱤ ᱠᱟᱱᱟ᱾ ᱮᱱᱠᱷᱟᱱ ᱫᱨᱚᱯᱚᱫᱤ ᱢᱩᱨᱢᱩ ᱦᱚᱸ ᱡᱤᱵᱚᱱ ᱨᱮ ᱛᱤᱱᱟᱹᱜ ᱡᱟᱸᱜᱮ ᱧᱟᱢ ᱟᱠᱟᱫᱼᱟ, ᱛᱤᱱᱟᱹᱜ ᱢᱮᱫ ᱫᱟᱜ ᱫᱟᱭ ᱡᱚᱨᱚ ᱟᱠᱟᱱᱟ, ᱦᱤᱰᱤᱨ ᱦᱤᱰᱤᱨ ᱮᱱ ᱨᱮᱦᱚᱸ ᱨᱟᱹᱥᱠᱟᱹ ᱵᱩᱡᱷᱟᱹᱜᱼᱟ, ᱜᱚᱨᱚᱵᱽ ᱵᱩᱡᱷᱟᱹᱜᱼᱟ ᱜᱩᱨᱩ ᱜᱚᱢᱠᱮ ᱴᱷᱮᱱ ᱟᱡ ᱮ ᱥᱮᱴᱮᱨ ᱞᱮᱱᱛᱮ᱾ ᱮᱱᱠᱷᱟᱱ ᱛᱮᱦᱮᱧ ᱵᱷᱟᱨᱚᱛ ᱨᱤᱱ ᱢᱚᱦᱟᱢᱩᱦᱤᱢ ᱨᱟᱥᱴᱨᱚᱯᱚᱛᱤ ᱦᱩᱭ ᱫᱟᱲᱮ ᱟᱠᱟᱣᱟᱫᱼᱟ᱾ ᱟᱵᱚ ᱚᱱᱟ ᱡᱟᱹᱛᱤ ᱨᱮᱱᱟᱜ ᱟᱹᱰᱤ ᱜᱚᱨᱚᱵᱽ, ᱟᱹᱰᱤ ᱨᱟᱹᱥᱠᱟᱹ᱾ ᱛᱮᱦᱮᱧ ᱜᱩᱨᱩ ᱜᱚᱢᱠᱮ ᱢᱟ ᱢᱤᱫᱴᱟᱝ ᱜᱮᱭᱟ᱾ ᱛᱮᱦᱮᱧ ᱤᱧ ᱨᱟᱜᱮᱜᱼᱟ, ᱜᱩᱨᱩ ᱜᱚᱢᱠᱮ ᱥᱮᱛᱟᱜ ᱟᱹᱭᱩᱵ ᱤᱧ ᱥᱮᱵᱟᱭ ᱠᱟᱱᱟ᱾ ᱮᱱᱠᱷᱟᱱ ᱦᱟᱸᱰᱮ ᱱᱟᱰᱮ ᱠᱚ ᱢᱟᱱᱟᱣᱮᱫ ᱛᱮ ᱛᱟᱹᱦᱩ ᱟᱨᱦᱚᱸ ᱫᱩᱠᱩᱜ ᱠᱟᱱᱟ᱾ ᱜᱩᱨᱩ ᱜᱚᱢᱠᱮ ᱫᱚ ᱚᱠᱟᱨᱮᱧ ᱤᱫᱤᱭᱮᱭᱟ, ᱚᱠᱟ ᱨᱮᱫᱚ ᱵᱟᱝᱟ᱾ ᱢᱤᱫᱴᱮᱱ ᱠᱚ ᱢᱟᱱᱟᱣ ᱞᱮᱠᱷᱟᱱ ᱛᱩᱢᱫᱟᱜ ᱴᱟᱢᱟᱠ ᱛᱤᱨᱭᱳ ᱵᱟᱱᱟᱢ ᱟᱛᱮ ᱫᱩᱞ ᱫᱩᱞ ᱞᱮ ᱦᱮᱡ ᱠᱚᱜᱼᱟ᱾ ᱡᱟᱦᱟᱸ ᱦᱤᱞᱳᱜ 30/7/2001 ᱠᱷᱚᱱ ᱟᱥᱲᱟᱧ ᱵᱮᱨᱮᱫ ᱟᱠᱟᱫᱼᱟ, ᱩᱱ ᱦᱤᱞᱳᱜ ᱠᱷᱚᱱ ᱛᱮᱦᱮᱧ ᱫᱷᱟᱹᱵᱤᱡ ᱛᱮ ᱡᱟᱦᱟᱸ ᱛᱤᱱᱟᱹᱜ ᱫᱤᱱ ᱦᱩᱭᱱᱟ, ᱤᱧ ᱡᱟᱦᱟᱸᱧ ᱥᱮᱪᱮᱫ ᱮᱫ ᱠᱚᱣᱟ, ᱜᱟᱹᱰᱤ ᱜᱟᱹᱰᱤ ᱦᱚᱲ ᱞᱮ ᱦᱮᱡ ᱠᱚᱜᱼᱟ ᱜᱩᱨᱩ ᱜᱚᱢᱠᱮ ᱥᱟᱶᱛᱮ᱾ ᱚᱱᱟ ᱨᱟᱹᱥᱠᱟᱹ ᱛᱟᱨᱟ ᱨᱚᱪᱚᱱ ᱟᱠᱟᱱᱟ ᱜᱚᱢᱠᱮ, ᱨᱟᱹᱥᱠᱟᱹ ᱨᱚᱪᱚᱱ ᱮᱱᱟ᱾ ᱪᱮᱫ ᱤᱧ ᱞᱟᱹᱭᱟ, ᱜᱩᱨᱩ ᱜᱚᱢᱠᱮ ᱫᱚ ᱚᱠᱟᱨᱮᱧ ᱤᱫᱤᱭᱮᱭᱟ? ᱟᱫᱚ ᱜᱩᱨᱩ ᱜᱚᱢᱠᱮ ᱜᱷᱟᱨᱚᱸᱡᱽ ᱨᱮᱧ ᱡᱟᱦᱟᱸᱭ ᱠᱚ ᱠᱟᱱᱟ, ᱜᱩᱨᱩ ᱵᱟᱵᱟ ᱫᱚᱭ ᱢᱤᱫᱴᱟᱝ ᱜᱮᱭᱟ᱾ ᱟᱯᱮ ᱜᱷᱟᱨᱚᱸᱡᱽ ᱨᱮᱱ ᱡᱟᱦᱟᱸ ᱯᱮ ᱦᱤᱨᱤᱡ ᱯᱟᱹᱥᱤᱨᱚᱜ ᱠᱟᱱᱟ ᱫᱤᱥᱚᱢ ᱦᱚᱲ ᱛᱟᱞᱟᱨᱮ, ᱢᱤᱫᱴᱮᱱ ᱜᱮ ᱢᱟᱱᱟᱣ ᱯᱮ, ᱢᱤᱫᱴᱟᱝ ᱦᱚᱨ ᱛᱮ ᱛᱟᱲᱟᱢ ᱯᱮ᱾ ᱫᱷᱚᱨᱚᱢ ᱫᱚᱭ ᱢᱤᱫᱴᱟᱝ ᱜᱮᱭᱟ᱾ ᱜᱩᱨᱩ ᱜᱚᱢᱠᱮ ᱛᱮᱦᱮᱧ ᱫᱩᱠ ᱛᱮ ᱧᱤᱨ ᱟᱠᱟᱱ ᱛᱮ ᱠᱚᱢᱞᱟ ᱢᱟᱹᱭᱛᱤ ᱚᱞ ᱥᱚᱨᱱᱚ ᱟᱥᱲᱟ ᱰᱤᱜᱽᱨᱤ ᱯᱟᱹᱭ ᱨᱮ ᱰᱮᱨᱟ ᱟᱠᱟᱱᱟ᱾ ᱚᱲᱟᱜ ᱫᱩᱣᱟᱹᱨ ᱠᱟᱛᱮᱫ ᱜᱩᱨᱩ ᱜᱷᱟᱨᱚᱸᱡᱽ ᱨᱤᱧ ᱱᱮᱦᱚᱨᱮᱫ ᱯᱮᱭᱟ, ᱢᱤᱫ ᱫᱤᱱ ᱜᱩᱨᱩ ᱵᱟᱵᱟ ᱴᱷᱮᱱ ᱥᱮᱱᱚᱜ ᱯᱮ ᱟᱨ ᱫᱤᱥᱟᱹ ᱟᱹᱜᱩᱭ ᱯᱮ ᱟᱨ ᱢᱤᱫᱴᱟᱝ ᱦᱚᱨ ᱛᱮ ᱛᱟᱲᱟᱢ ᱯᱮ᱾ ᱦᱟᱸᱰᱮ ᱱᱟᱰᱮ ᱠᱷᱟᱹᱛᱤᱨ ᱛᱮ ᱤᱧ ᱚᱠᱟᱨᱤᱧ ᱪᱟᱞᱟᱜᱼᱟ? ᱤᱧ ᱟᱹᱰᱤ ᱡᱳᱨᱤᱧ ᱫᱩᱠᱩᱜ ᱠᱟᱱᱟ᱾ ᱤᱧ ᱫᱚ ᱛᱮᱦᱮᱧ ᱜᱚᱲᱚᱢ ᱠᱚᱲᱟ, ᱢᱤᱫᱴᱟᱝ ᱜᱚᱲᱚᱢ ᱠᱚᱲᱟ ᱢᱤᱫ ᱥᱮᱱ ᱠᱷᱟᱱ ᱟᱨ ᱢᱤᱫᱴᱟᱝ ᱜᱚᱲᱚᱢ ᱠᱚᱲᱟ ᱟᱨ ᱢᱤᱫ ᱥᱮᱱ ᱜᱚᱲᱚᱢ ᱠᱚᱲᱟ᱾ ᱟᱹᱵᱤᱱ ᱫᱚ ᱜᱷᱟᱨᱚᱸᱡᱽ ᱨᱮᱵᱤᱱ ᱡᱟᱦᱟᱸ ᱵᱤᱱ ᱪᱤᱠᱟᱹ ᱟᱠᱟᱫ, ᱫᱤᱥᱚᱢ ᱦᱚᱲ ᱴᱷᱮᱱ ᱢᱤᱫ ᱫᱤᱱ 1 ᱜᱷᱚᱱᱴᱟ ᱞᱟᱹᱜᱤᱫ ᱢᱤᱫᱴᱮᱱ ᱫᱩᱲᱩᱵ ᱢᱤᱫᱚᱜ ᱵᱤᱱ ᱟᱨ ᱫᱤᱥᱚᱢ ᱦᱚᱲ ᱢᱤᱫᱴᱟᱝ ᱦᱚᱨᱛᱮ ᱟᱹᱭᱩᱨ ᱠᱚᱵᱤᱱ᱾ ᱪᱮᱫ ᱫᱤᱥᱟᱹ ᱥᱤᱠᱷᱱᱟᱹᱛ ᱵᱤᱱ ᱮᱢᱟ ᱠᱟᱫᱟ? ᱛᱮᱦᱮᱧ ᱡᱩᱫᱤ ᱱᱚᱣᱟ ᱵᱟᱵᱚᱱ ᱠᱚᱨᱟᱣᱟ, ᱥᱟᱨᱱᱟ ᱫᱷᱚᱨᱚᱢ ᱠᱳᱰ ᱦᱚᱸᱵᱚᱱ ᱨᱮᱡ ᱦᱚᱪᱚᱜᱼᱟ᱾ ᱮᱠᱷᱟᱱ ᱵᱷᱟᱨᱚᱛ ᱫᱤᱥᱚᱢ ᱡᱚᱛᱚ ᱦᱚᱲ ᱵᱚᱱ ᱡᱩᱢᱤᱫ ᱞᱮᱱᱛᱮ ᱵᱷᱟᱥᱟ ᱡᱩᱲᱩ ᱵᱚᱱ ᱧᱟᱢ ᱠᱮᱜᱼᱟ, ᱮᱠᱷᱟᱱ ᱫᱷᱚᱨᱚᱢ ᱡᱩᱲᱩ ᱞᱟᱹᱜᱤᱫ ᱪᱮᱫᱟᱜ ᱛᱮᱦᱮᱧ ᱵᱟᱵᱚᱱ ᱡᱩᱢᱤᱫᱚᱜᱼᱟ? ᱟᱫᱚ 100 ᱥᱮᱨᱢᱟ ᱡᱚᱠᱷᱚᱱ ᱵᱚᱱ ᱢᱟᱱᱟᱣᱮᱜᱼᱟ, ᱡᱮ ᱱᱚᱣᱟ ᱢᱟ ᱤᱧ ᱢᱟ ᱚᱠᱟ ᱞᱮᱠᱟᱧ ᱨᱟᱜᱮᱜᱼᱟ, ᱛᱮᱦᱮᱧ ᱫᱚ ᱪᱮᱫᱟᱜ ᱪᱚᱧ ᱦᱮᱡ ᱮᱱᱟ, ᱤᱧ ᱫᱚ ᱛᱮᱦᱮᱧ ᱫᱚ ᱜᱩᱨᱩ ᱵᱟᱵᱟ ᱪᱮᱫᱟᱜ ᱮᱢ ᱟᱹᱜᱩ ᱠᱤᱫᱤᱧᱟ ᱠᱟᱹᱯᱤ ᱵᱩᱨᱩ? ᱪᱮᱫᱟᱜ ᱮᱢ ᱟᱹᱜᱩ ᱠᱤᱫᱤᱧᱟ ᱛᱮᱦᱮᱧᱟᱜ ᱯᱨᱳᱜᱨᱟᱢ ᱨᱮ? ᱤᱧ ᱫᱚ ᱵᱟᱹᱧ ᱦᱮᱡ ᱞᱮᱱᱠᱷᱟᱱ ᱱᱟᱯᱟᱭ ᱠᱚᱜᱼᱟ᱾ ᱚᱠᱟᱨᱤᱧ ᱤᱫᱤ ᱵᱮᱱᱟ, ᱚᱠᱟᱨᱮ ᱵᱟᱹᱧ ᱤᱫᱤ ᱵᱮᱱᱟ? ᱛᱮᱦᱮᱧ ᱫᱚ ᱟᱹᱰᱤ ᱱᱚᱰᱮ ᱠᱚ ᱢᱟᱱᱟᱣᱮᱜᱼᱟ, ᱢᱤᱫᱴᱟᱝ ᱜᱮ ᱫᱚᱵᱤᱱ ᱢᱤᱫᱴᱟᱝ ᱨᱮᱠᱚ ᱢᱟᱱᱟᱣ ᱞᱮᱠᱷᱟᱱ ᱨᱟᱹᱥᱠᱟᱹ ᱨᱟᱹᱥᱠᱤ ᱫᱤᱥᱚᱢ ᱦᱚᱲ᱾ ᱟᱫᱚ ᱜᱚᱢᱠᱮ ᱪᱮᱫ ᱤᱧ ᱞᱟᱹᱭᱟ, ᱤᱧ ᱫᱚ ᱢᱮᱱᱫᱟ ᱟᱞᱚᱯᱮ ᱠᱩᱞᱤᱧᱟ, ᱟᱫᱚ ᱵᱟᱹᱧ ᱨᱚᱲ ᱫᱟᱲᱮᱭᱟᱜᱼᱟ᱾ ᱤᱧ ᱫᱚ ᱟᱫᱚ ᱱᱤᱱᱟᱹᱜ ᱫᱤᱥᱚᱢ ᱦᱚᱲ ᱴᱷᱮᱱ ᱥᱟᱸᱫᱮᱥ ᱤᱧ ᱮᱢᱟ, ᱟᱭᱳ ᱵᱟᱵᱟ ᱜᱩᱨᱩ ᱩᱱᱠᱩ ᱫᱚ ᱟᱹᱰᱤ ᱢᱟᱨᱟᱝ ᱦᱚᱲ ᱠᱟᱱᱟ ᱠᱚ, ᱟᱞᱚᱵᱚᱱ ᱛᱟᱞᱚᱢ ᱯᱟᱨᱚᱢ ᱠᱚᱢᱟ, ᱟᱞᱚᱵᱚᱱ ᱢᱟᱱᱟᱣᱟ, ᱟᱞᱚᱵᱚᱱ ᱛᱟᱞᱚᱢ ᱯᱟᱨᱚᱢ ᱠᱚᱢᱟ᱾ ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱜᱮ ᱚᱱᱟ ᱛᱮᱜᱮ ᱢᱟᱨᱟᱝᱟ᱾ ᱜᱩᱨᱩ ᱜᱚᱢᱠᱮ ᱞᱟᱹᱭᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱟᱫᱚᱧ ᱢᱮᱱᱟ, ᱞᱟᱠᱪᱟᱨ ᱥᱮᱨᱮᱧ ᱡᱟᱦᱟᱸ ᱯᱚᱛᱚᱵ ᱦᱩᱰᱤᱧ ᱜᱮᱭᱟ, ᱯᱚᱛᱚᱵ ᱫᱚ ᱮᱠᱷᱟᱱ ᱥᱚᱱᱟ ᱨᱩᱯᱟᱹ ᱦᱤᱨᱟᱹ ᱱᱤᱲᱟ ᱠᱷᱚᱱ ᱦᱚᱸ ᱫᱟᱢ ᱜᱮᱭᱟ᱾ ᱚᱱᱟ ᱞᱟᱠᱪᱟᱨ ᱥᱮᱨᱮᱧ ᱯᱚᱛᱚᱵ ᱫᱤᱥᱚᱢ ᱯᱟᱲᱟ ᱦᱚᱲ ᱵᱚᱱ ᱯᱟᱲᱦᱟᱣ ᱢᱟ᱾ ᱟᱨ ᱚᱱᱮ ᱦᱚᱛ, ᱢᱟᱱᱮ ᱦᱤᱛ, ᱦᱚᱨ, ᱵᱟ, ᱚᱱᱮ ᱡᱮ ᱯᱮᱭᱟ ᱯᱚᱛᱚᱵ ᱯᱩᱛᱷᱤ ᱟᱨ ᱞᱟᱠᱪᱟᱨ ᱥᱮᱨᱮᱧ, ᱵᱷᱟᱨᱚᱛ ᱫᱤᱥᱚᱢ ᱨᱮᱱ ᱡᱚᱛᱚ ᱢᱟᱹᱱᱢᱤ ᱴᱤᱠᱱᱤᱠ ᱵᱚᱱ ᱯᱟᱲᱦᱟᱣ ᱢᱟ ᱟᱨ ᱚᱱᱟ ᱵᱚᱱ ᱢᱟᱱᱟᱣ ᱵᱟᱛᱟᱣ ᱢᱟ, ᱤᱱᱟᱹᱠᱷᱟᱱ ᱥᱟᱱᱟᱢ ᱦᱚᱲ ᱵᱚᱱ ᱡᱩᱢᱤᱫᱚᱜ ᱢᱟ᱾ ᱟᱨ ᱟᱵᱚ ᱛᱮ ᱟᱵᱚ ᱟᱞᱚᱵᱚᱱ ᱜᱩᱨᱩᱜ ᱢᱟ᱾ ᱟᱹᱰᱤᱜᱟᱱᱤᱧ ᱧᱮᱞᱮᱫ ᱠᱚᱣᱟ ᱟᱠᱚ ᱛᱮᱠᱚ ᱜᱩᱨᱩᱜ ᱠᱟᱱᱟ, ᱮᱱᱠᱷᱟᱱ ᱫᱚ ᱚᱱᱟ ᱫᱚ ᱴᱷᱤᱠ ᱦᱚᱨ ᱫᱚ ᱵᱟᱝ ᱠᱟᱱᱟ᱾ ᱤᱠᱷᱟᱹᱱ ᱜᱩᱨᱩ ᱫᱚ ᱢᱤᱫᱴᱟᱝ ᱜᱮᱭᱟ᱾ ᱟᱵᱚ ᱡᱟᱹᱛᱤ ᱨᱤᱱᱤᱡ ᱜᱩᱨᱩ ᱢᱟ ᱟᱹᱰᱤᱜᱟᱱ ᱜᱩᱨᱩ, ᱤᱠᱷᱟᱹᱱ ᱱᱤᱛᱚᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱠᱚᱭᱤᱡ ᱜᱩᱨᱩ ᱩᱱᱤ ᱚᱯᱮᱞ ᱟᱠᱟᱱᱟᱭ᱾ ᱮᱱᱠᱷᱟᱱ ᱩᱱᱤ ᱜᱮᱵᱚᱱ ᱢᱟᱱᱟᱣ ᱵᱟᱛᱟᱣ ᱢᱟ᱾ ᱟᱯᱮ ᱫᱚ ᱚᱠᱟ ᱞᱮᱠᱟ ᱯᱮ ᱢᱟᱱᱟᱣ ᱵᱟᱛᱟᱣᱮ ᱠᱟᱱᱟ ᱪᱮ ᱵᱟᱝᱟ? ᱮᱱᱠᱷᱟᱱ ᱤᱧ ᱫᱚᱧ ᱯᱨᱚᱢᱟᱬ ᱟᱠᱟᱫᱼᱟ᱾ ᱚᱱᱟᱛᱮ ᱫᱤᱱ ᱜᱤᱧ ᱢᱮᱱᱟ, ᱰᱤᱜᱽᱨᱤ ᱯᱟᱹᱦᱤᱨᱮ ᱰᱤᱜᱽᱨᱤ ᱟᱠᱟᱱᱟ ᱜᱩᱨᱩ ᱜᱚᱢᱠᱮᱭᱟᱜ ᱫᱟᱲᱮ᱾ ᱚᱞ ᱪᱤᱠᱤ ᱫᱚ ᱟᱹᱫᱤᱵᱟᱹᱥᱤᱭᱟᱜ ᱢᱮᱫ ᱠᱟᱱᱟ, ᱪᱮᱫ ᱵᱟᱵᱚᱱ ᱵᱟᱲᱟᱭ᱾ ᱟᱫᱚ ᱥᱟᱱᱟᱢ ᱦᱚᱲ ᱡᱩᱫᱤ ᱵᱟᱯᱮᱭᱟ ᱰᱤᱜᱽᱨᱤ ᱯᱟᱹᱦᱤ, ᱢᱤᱫ ᱫᱷᱟᱣ ᱤᱧ ᱱᱮᱦᱚᱨᱮᱫ ᱯᱮᱭᱟ ᱥᱟᱱᱟᱢ ᱦᱚᱲ, ᱤᱧ ᱫᱚ ᱟᱹᱲᱤᱥᱟᱹᱧ ᱯᱮ, ᱤᱧ ᱫᱚ ᱮᱱ ᱫᱚ ᱟᱹᱲᱤᱥ ᱠᱟᱛᱮ ᱨᱮᱦᱚᱸ ᱢᱤᱫ ᱫᱷᱟᱣ ᱫᱚ ᱞᱮᱵᱮᱫ ᱦᱚᱴᱚᱣᱟᱜ ᱯᱮ ᱵᱟᱲᱮ᱾ ᱮᱱᱠᱷᱟᱱ ᱛᱮᱦᱮᱧ ᱟᱵᱚ, ᱤᱧ ᱫᱚ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ, ᱩᱱᱤ ᱦᱚᱸ ᱟᱹᱰᱤ ᱫᱷᱟᱣ ᱫᱩᱠ ᱠᱷᱚᱱ ᱤᱧ ᱦᱚᱸᱭ ᱚᱣᱟᱨ ᱟᱠᱟᱫᱤᱧᱟ᱾ ᱵᱷᱩᱵᱽᱱᱮᱥᱚᱨ ᱢᱤᱴᱤᱝ ᱨᱮ ᱤᱧ ᱴᱷᱮᱱ ᱴᱟᱠᱟ ᱯᱩᱭᱥᱟᱹ ᱵᱟᱝ ᱛᱟᱦᱮᱸ ᱠᱟᱱᱟ, ᱢᱤᱫᱴᱟᱝ ᱵᱚᱞᱮᱨᱳ ᱜᱟᱹᱰᱤ ᱛᱮ ᱚᱲᱟᱜ ᱮ ᱟᱹᱜᱩ ᱦᱚᱴᱚ ᱠᱟᱹᱫᱤᱧᱟ᱾ ᱩᱱᱤᱭᱟᱜ ᱠᱟᱛᱷᱟ ᱤᱧ ᱩᱭᱦᱟᱹᱨ ᱟᱠᱟᱫ ᱛᱮ ᱢᱮᱫ ᱫᱟᱜ ᱛᱤᱧ ᱡᱚᱨᱚᱜ ᱠᱟᱱᱟ᱾ ᱟᱨ ᱢᱤᱫ ᱫᱷᱟᱣ ᱯᱩᱞᱤᱥ ᱠᱚ ᱜᱷᱮᱨᱟᱣ ᱞᱤᱫᱤᱧ ᱛᱟᱦᱮᱸᱫ ᱧᱤᱫᱟᱹ᱾ ᱩᱱ ᱡᱚᱠᱷᱟᱡ ᱫᱨᱚᱯᱚᱫᱤ ᱢᱩᱨᱢᱩ ᱤᱧ ᱯᱩᱞᱤᱥ ᱠᱷᱚᱱᱮ ᱩᱫᱷᱟᱹᱨ ᱟᱠᱟᱫᱤᱧᱟ᱾ ᱚᱱᱟᱛᱮ ᱤᱧ ᱫᱚ ᱜᱩᱨᱩ ᱜᱚᱢᱠᱮ ᱴᱷᱮᱱᱤᱧ ᱨᱟᱜᱮᱜᱼᱟ ᱟᱲᱟᱜ, ᱟᱨ ᱵᱚᱸᱜᱟ ᱵᱩᱨᱩ ᱴᱷᱮᱱᱤᱧ ᱨᱟᱜᱮᱜᱼᱟ, ᱜᱩᱨᱩ ᱜᱚᱢᱠᱮ, ᱱᱚᱣᱟ ᱫᱨᱚᱯᱚᱫᱤ ᱢᱩᱨᱢᱩ ᱢᱚᱦᱟᱢᱚᱦᱤᱢ ᱨᱟᱥᱴᱨᱚᱯᱚᱛᱤ ᱟᱡᱟᱜ ᱡᱟᱭᱜᱟ ᱫᱷᱩᱲᱤ, ᱟᱡᱟᱜ ᱯᱟᱸᱡᱟ ᱫᱷᱩᱲᱤ, ᱟᱡᱟᱜ ᱜᱷᱟᱨᱚᱸᱡᱽ, ᱟᱡᱨᱮᱱ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱦᱚᱲᱜᱮ ᱱᱟᱭ ᱵᱟᱲᱮ ᱱᱟᱯᱟᱭ ᱵᱟᱲᱮ ᱠᱚ ᱛᱟᱦᱮᱱ ᱢᱟ᱾ ᱚᱱᱟ ᱥᱟᱶᱛᱮ ᱜᱩᱨᱩ ᱜᱷᱟᱨᱚᱸᱡᱽ ᱨᱮᱱ ᱦᱚᱸᱠᱚ ᱱᱟᱯᱟᱭ ᱨᱮᱠᱚ ᱛᱟᱦᱮᱱ ᱢᱟ, ᱚᱱᱟ ᱥᱟᱶᱛᱮ ᱫᱷᱟᱹᱨᱛᱤ ᱡᱟᱠᱟᱛ ᱨᱮᱱ ᱢᱟᱹᱱᱢᱤ᱾ ᱟᱨ ᱤᱧ ᱫᱚ ᱫᱤᱱ ᱜᱤᱧ ᱢᱮᱱᱟ, ᱫᱷᱟᱹᱨᱛᱤ ᱡᱟᱠᱟᱛ ᱨᱮᱱ ᱥᱟᱱᱟᱢ ᱦᱚᱲ ᱜᱮ ᱤᱧ ᱨᱮᱱ ᱟᱭᱳ ᱵᱟᱵᱟ, ᱟᱯᱮ ᱡᱟᱦᱟᱸ ᱛᱤᱱᱟᱹᱜ ᱜᱮ ᱤᱧᱟᱹᱜ ᱢᱤᱴᱤᱝ ᱨᱮ ᱤᱧᱟᱹᱜ ᱨᱚᱲ ᱠᱚᱯᱮ ᱟᱸᱡᱚᱢ ᱟᱠᱟᱫᱼᱟ, ᱤᱧ ᱡᱚᱛᱚ ᱢᱤᱫᱴᱟᱝ ᱠᱟᱛᱷᱟ ᱜᱤᱧ ᱞᱟᱹᱭᱟ, ᱫᱷᱟᱹᱨᱛᱤ ᱡᱟᱠᱟᱛ ᱨᱮᱱ ᱢᱟᱹᱱᱢᱤ ᱫᱚ ᱤᱧ ᱨᱮᱱ ᱟᱭᱳ ᱵᱟᱵᱟ, ᱟᱨ ᱡᱟᱦᱟᱸ ᱛᱤᱱᱟᱹᱜ ᱦᱩᱰᱤᱧ ᱢᱟᱨᱟᱝ ᱡᱚᱛᱚ ᱜᱮ ᱤᱧ ᱨᱮᱱ ᱢᱟᱭᱟᱢ ᱦᱟᱹᱴᱤᱧ ᱵᱚᱭᱦᱟ ᱢᱤᱥᱨᱟ᱾ ᱱᱚᱣᱟ ᱠᱷᱟᱹᱛᱤᱨ ᱱᱚᱣᱟᱧ ᱟᱲᱟᱝᱟ, ᱢᱟᱨᱟᱝ ᱵᱩᱨᱩ ᱫᱚᱭ ᱢᱤᱫᱴᱟᱝ ᱜᱮᱭᱟ, ᱜᱩᱨᱩ ᱜᱚᱢᱠᱮ ᱢᱤᱫᱴᱟᱝ ᱜᱮᱭᱟ᱾ ᱟᱫᱚ ᱟᱹᱰᱤ ᱦᱚᱲ ᱫᱷᱚᱨᱚᱢ ᱦᱚᱸ ᱟᱹᱰᱤ ᱜᱟᱱ ᱠᱟᱛᱷᱟ, ᱟᱹᱰᱤ ᱫᱷᱚᱨᱚᱢ ᱵᱚᱱ ᱞᱟᱹᱭᱮᱜᱼᱟ, ᱤᱠᱷᱟᱹᱱ ᱫᱷᱚᱨᱚᱢ ᱢᱤᱫᱴᱟᱝ ᱢᱟᱹᱱᱢᱤᱭᱟᱜ ᱫᱚ ᱢᱤᱫᱴᱟᱝ ᱜᱮ ᱫᱷᱚᱨᱚᱢ, ᱤᱠᱷᱟᱹᱱ ᱥᱟᱨᱱᱟ ᱫᱷᱚᱨᱚᱢ ᱜᱮ ᱴᱷᱤᱠ᱾ ᱚᱱᱟ ᱫᱚ ᱤᱧ ᱯᱨᱚᱢᱟᱬ ᱟᱠᱟᱫᱟᱹᱧ᱾ ᱡᱟᱦᱟᱸᱭ ᱜᱮ ᱥᱟᱹᱨᱤ ᱫᱷᱚᱨᱚᱢ ᱨᱤᱱᱤᱡ ᱜᱩᱨᱩ, ᱟᱯᱮ ᱰᱤᱜᱽᱨᱤ ᱯᱮ ᱢᱤᱫ ᱫᱤᱱ ᱞᱮᱵᱮᱫ ᱤᱫᱤ ᱯᱮ, ᱟᱨ ᱥᱟᱹᱨᱤ ᱫᱷᱚᱨᱚᱢ ᱟᱨ ᱮᱴᱟᱜ ᱫᱷᱚᱨᱚᱢ ᱯᱨᱚᱪᱟᱨ ᱯᱮ᱾ ᱜᱩᱨᱩ ᱫᱚᱢ ᱢᱟᱱᱟᱣᱮ ᱠᱟᱱᱟ, ᱮᱠᱮᱱ ᱫᱷᱚᱨᱚᱢ ᱫᱚ ᱪᱮᱫᱟᱜ ᱵᱟᱢ ᱢᱟᱱᱟᱣᱟ? ᱤᱱᱟᱹᱜ ᱜᱮ ᱤᱧᱟᱹᱜ ᱫᱚ ᱞᱟᱥᱴ ᱢᱩᱪᱟᱹᱫ ᱨᱚᱲ᱾ ᱟᱫᱚ ᱚᱱᱟᱛᱮ ᱫᱨᱚᱯᱚᱫᱤ ᱢᱩᱨᱢᱩ ᱵᱟᱨᱤᱯᱚᱫᱟ ᱨᱮ ᱟᱵᱚ ᱥᱤᱠᱷᱱᱟᱹᱛ ᱞᱟᱹᱜᱤᱫ ᱮᱴᱟᱜ ᱟᱲᱟᱝ ᱛᱮ ᱵᱟᱭ ᱨᱚᱲ ᱞᱮᱜᱼᱟ, ᱟᱵᱚᱣᱟᱜ ᱡᱟᱱᱟᱢ ᱟᱲᱟᱝ ᱛᱮ ᱨᱚᱲ ᱠᱮᱜᱼᱟᱭ ᱡᱮ ᱟᱵᱚ ᱥᱟᱱᱟᱢ ᱦᱟᱱᱟ ᱱᱟᱣᱟ ᱯᱮ ᱨᱚᱲᱮᱜᱼᱟ, ᱤᱧ ᱚᱠᱟᱨᱤᱧ ᱫᱚᱥᱠᱚᱛᱟᱜ ᱛᱟᱯᱮᱭᱟ? ᱮᱠᱮᱱ ᱢᱤᱫᱴᱟᱝ ᱜᱮ ᱨᱚᱯᱚᱲ ᱢᱤᱫ ᱠᱟᱛᱮᱫ ᱟᱯᱮ ᱴᱷᱟᱹᱣᱠᱟᱹᱭ ᱯᱮ ᱟᱨ ᱨᱚᱲ ᱯᱮ᱾ ᱟᱫᱚ ᱡᱟᱦᱟᱸ ᱛᱤᱱᱟᱹᱜ ᱜᱮ ᱡᱷᱚᱛᱚ ᱫᱷᱚᱨᱚᱢ ᱤᱫᱤ ᱠᱟᱛᱮ ᱢᱤᱫ ᱫᱤᱱ ᱱᱚᱣᱟ ᱠᱟᱹᱯᱤ ᱵᱩᱨᱩ ᱴᱷᱮᱱ ᱜᱮᱵᱚᱱ ᱦᱤᱡᱩᱜ ᱢᱟ᱾ ᱟᱵᱚ ᱡᱟᱦᱟᱸ ᱛᱤᱱᱟᱹᱜ ᱜᱮ ᱫᱷᱚᱨᱚᱢ ᱠᱟᱛᱷᱟ ᱵᱚᱱ ᱨᱚᱲᱮᱜᱼᱟ, ᱱᱚᱣᱟ ᱜᱩᱨᱩ ᱵᱟᱵᱟ ᱡᱟᱦᱟᱸ ᱨᱮᱵᱚᱱ ᱵᱟᱭ ᱟᱠᱟᱫ ᱠᱤᱱᱟ, ᱡᱚᱛᱚ ᱥᱚᱝᱜᱚᱴᱷᱚᱱ ᱢᱤᱫ ᱫᱤᱱ ᱫᱷᱚᱨᱚᱢ ᱫᱩᱯᱲᱩᱵ ᱵᱚᱱ ᱫᱚᱦᱚᱭ ᱢᱟ, ᱱᱚᱣᱟ ᱠᱟᱹᱯᱤ ᱵᱩᱨᱩ ᱨᱮᱜᱮ ᱵᱚᱱ ᱫᱚᱦᱚᱭ ᱢᱟ᱾ ᱟᱨ ᱡᱟᱦᱟᱸ ᱛᱤᱱᱟᱹᱜ ᱫᱷᱚᱨᱚᱢ ᱠᱟᱛᱷᱟ ᱵᱚᱱ ᱨᱚᱲᱮᱜᱼᱟ, ᱠᱟᱹᱯᱤ ᱵᱩᱨᱩ ᱜᱚᱴᱟ ᱴᱷᱟᱹᱣᱠᱟᱹ ᱠᱟᱛᱮᱫ ᱟᱵᱚ ᱢᱚᱦᱟᱢᱩᱦᱤᱢ ᱨᱟᱥᱴᱨᱚᱯᱚᱛᱤ ᱫᱟᱹᱵᱤ ᱥᱟᱠᱟᱢ ᱵᱚᱱ ᱮᱢᱟᱭ ᱢᱟ ᱟᱨ ᱵᱷᱟᱨᱚᱛ ᱨᱮᱱ ᱯᱨᱚᱫᱷᱟᱱ ᱢᱚᱱᱛᱨᱤ ᱵᱚᱱ ᱮᱢᱟᱭ᱾ ᱚᱱᱟ ᱜᱮ ᱢᱩᱪᱟᱹᱫ ᱠᱟᱛᱷᱟ ᱫᱚ᱾ ᱚᱸᱰᱮ ᱜᱚᱴᱟ ᱴᱷᱟᱹᱣᱠᱟᱹ ᱠᱟᱛᱮ ᱫᱷᱚᱨᱚᱢ ᱡᱚᱥ ᱵᱚᱱ ᱪᱟᱞᱟᱜ ᱢᱟ᱾ ᱡᱟᱦᱟᱸ ᱜᱮ ᱴᱷᱟᱹᱣᱠᱟᱹᱜᱼᱟ, ᱡᱟᱦᱟᱸ ᱜᱩᱨᱩ ᱜᱚᱢᱠᱮ ᱴᱷᱟᱹᱣᱠᱟᱹᱭᱟ, ᱫᱮᱵᱩᱱ ᱠᱚᱠᱚ ᱴᱷᱟᱹᱣᱠᱟᱹᱭᱟ᱾ ᱪᱮᱫᱟᱜ ᱛᱮᱦᱮᱧ ᱟᱪᱟᱨ ᱵᱤᱪᱟᱹᱨ ᱫᱚᱨᱵᱟᱨ ᱠᱟᱛᱮ ᱵᱚᱸᱜᱟ ᱵᱩᱨᱩᱣᱟᱜ ᱛᱷᱩᱢ ᱛᱮᱜᱮ ᱚᱞᱮ ᱚᱰᱚᱠ ᱟᱠᱟᱫᱼᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱮᱱᱠᱷᱟᱱ ᱚᱱᱟ ᱛᱮᱜᱮ ᱱᱤᱛᱚᱜ ᱡᱩᱫᱤ ᱚᱠᱛᱚ ᱵᱚᱱ ᱯᱩᱪᱩᱡ ᱦᱚᱪᱚᱭᱟ, ᱟᱫᱚ ᱡᱩᱜᱽ ᱡᱩᱜᱽ ᱨᱮᱦᱚᱸ ᱚᱱᱟ ᱚᱠᱛᱚ ᱫᱚ ᱵᱟᱵᱚᱱ ᱧᱟᱢᱟ᱾ ᱡᱮᱦᱮᱛᱩ ᱟᱵᱚᱭᱤᱡ ᱟᱭᱳ ᱦᱚᱲ ᱡᱟᱦᱟᱸ ᱚᱞ ᱪᱤᱠᱤ ᱥᱤᱠᱷᱱᱟᱹᱛ ᱟᱨ ᱵᱟᱲᱟᱭ ᱟᱠᱟᱱ ᱦᱚᱲ ᱛᱮᱦᱮᱧ ᱟᱵᱚᱣᱟᱜ ᱨᱟᱡᱽ ᱜᱟᱫᱤ ᱨᱮ ᱫᱩᱲᱩᱵ ᱡᱩᱛ ᱟᱠᱟᱱᱟᱭ᱾ ᱟᱫᱚ ᱡᱟᱦᱟᱸ ᱛᱤᱱᱟᱹᱜ, ᱡᱟᱦᱟᱸ ᱛᱮᱜᱮ ᱥᱚᱝᱜᱚᱴᱷᱚᱱ ᱵᱚᱱ ᱚᱰᱚᱠ ᱟᱠᱟᱱ, ᱡᱟᱦᱟᱸᱭ ᱜᱮ ᱡᱚᱛᱚ ᱠᱟᱹᱯᱤ ᱵᱩᱨᱩ ᱨᱮ ᱤᱧ ᱱᱤᱡᱮᱧ ᱦᱚᱦᱚ ᱟᱵᱚᱱᱟ᱾ ᱛᱮᱦᱮᱧ ᱫᱟᱭᱤᱛᱛᱚᱧ ᱦᱟᱛᱟᱣ ᱠᱮᱭᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱫᱷᱚᱨᱚᱢ ᱠᱟᱛᱷᱟ ᱵᱚᱞᱮ, ᱤᱧ ᱱᱤᱡᱮ ᱰᱤᱜᱽᱨᱤ ᱯᱟᱭ ᱯᱨᱟᱪᱟᱨ ᱥᱮᱠᱟᱨᱤᱧ ᱪᱤᱴᱷᱤᱧ ᱚᱞᱟ᱾ ᱠᱟᱹᱯᱤ ᱵᱩᱨᱩ ᱨᱮ ᱱᱚᱰᱮ ᱵᱚᱱ ᱢᱤᱫᱩᱱᱟ᱾ ᱤᱱᱟᱹᱜᱮ ᱢᱩᱪᱟᱹᱫ ᱨᱚᱲ ᱠᱟᱛᱮ ᱤᱧᱤᱧ ᱢᱩᱪᱟᱹᱫᱮᱫ ᱛᱤᱧᱟᱹ᱾ ᱥᱟᱱᱟᱢ ᱠᱚ ᱤᱧᱤᱧ ᱱᱮᱣᱛᱟ ᱵᱚᱱᱟ, ᱱᱚᱰᱮ ᱠᱟᱹᱯᱤ ᱵᱩᱨᱩ ᱨᱮᱧ ᱱᱮᱣᱛᱟ ᱵᱚᱱᱟ ᱫᱷᱚᱨᱚᱢ ᱦᱚᱲ᱾ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱱᱚᱰᱮ ᱦᱤᱡᱩᱜ ᱟᱯᱮ, ᱜᱚᱴᱟ ᱴᱷᱟᱹᱣᱠᱟᱹᱭᱟᱵᱚᱱ, ᱯᱷᱚᱭᱥᱟᱞᱟᱭᱟᱵᱚᱱ, ᱫᱟᱹᱵᱤ ᱤᱫᱤ ᱠᱟᱛᱮ ᱫᱤᱞᱞᱤ ᱫᱚᱨᱵᱟᱨ ᱵᱚᱱ ᱪᱟᱞᱟᱜᱼᱟ᱾ ᱢᱟ ᱜᱚᱢᱠᱮ, ᱤᱧᱟᱹᱜ ᱜᱮ ᱤᱧᱟᱹᱜ ᱢᱩᱪᱟᱹᱫ ᱨᱚᱲ ᱫᱚ᱾ ᱤᱧᱟᱹᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱟᱹᱞᱤᱧ ᱫᱩᱠᱷᱤᱭᱟ ᱥᱚᱨᱮᱱ, ᱟᱨ ᱟᱹᱞᱤᱧ ᱫᱚ ᱠᱷᱟᱥᱫᱮᱥ ᱯᱤᱲ ᱨᱮᱱ ᱯᱤᱲ ᱯᱟᱨᱜᱟᱱᱟ ᱵᱟᱵᱟ ᱠᱟᱱᱟᱞᱤᱧ᱾ ᱟᱫᱚ ᱡᱟᱦᱳ ᱜᱩᱨᱩ ᱜᱚᱢᱠᱮ ᱛᱤᱠᱤᱱ ᱜᱮ ᱱᱚᱣᱟ ᱟᱹᱠᱤᱱᱟᱜ ᱫᱷᱤᱨᱤ ᱜᱟᱲ ᱛᱮ ᱠᱤᱱ ᱟᱹᱜᱩ ᱠᱮᱫ ᱞᱤᱧᱟ᱾ ᱟᱞᱮ ᱥᱟᱱᱟᱢ ᱠᱚ ᱰᱤᱜᱽᱨᱤ ᱯᱟᱹᱦᱤ ᱨᱮᱱ ᱡᱟᱦᱟᱸ ᱠᱚ ᱦᱮᱡ ᱟᱠᱟᱱᱟ, ᱩᱱᱠᱩ ᱠᱚ ᱥᱟᱞᱟᱜ ᱞᱮ ᱧᱟᱯᱟᱢ ᱮᱱᱟ᱾ ᱟᱨ ᱟᱸᱡᱚᱢ ᱢᱟᱯᱮ ᱟᱸᱡᱚᱢ ᱠᱮᱜᱼᱟ, ᱫᱩᱠ ᱛᱤᱱᱟᱹᱜ ᱦᱩᱭ ᱟᱠᱟᱱᱟ ᱱᱟᱦᱟᱜ ᱫᱟᱹᱠᱷᱤᱱ ᱜᱚᱢᱠᱮ ᱛᱤᱠᱤᱱᱟᱜ᱾ ᱟᱫᱚ ᱱᱩᱠᱤᱱᱟᱜ ᱫᱩᱠ ᱜᱮ ᱥᱟᱱᱟᱢ ᱠᱚᱵᱚᱱ ᱩᱭᱦᱟᱹᱨᱚᱜ ᱢᱟ᱾ ᱱᱩᱠᱤᱱᱟᱜ ᱫᱩᱠ ᱫᱚ ᱥᱟᱹᱨᱤ ᱜᱮᱭᱟ, ᱪᱮ ᱵᱟᱝ ᱠᱟᱱᱟ, ᱟᱨ ᱱᱚᱣᱟ ᱢᱮᱫ ᱫᱟᱜ ᱫᱚ ᱥᱟᱹᱨᱤᱭᱟᱜ ᱢᱮᱫ ᱫᱟᱜ ᱠᱟᱱᱟ ᱪᱮ ᱮᱲᱮ ᱢᱮᱫ ᱫᱟᱜ ᱠᱟᱱᱟ, ᱱᱚᱣᱟ ᱠᱚᱫᱚ ᱟᱯᱮ ᱠᱚᱴᱷᱮᱱ ᱜᱮ ᱛᱟᱵᱚᱱ, ᱟᱯᱮ ᱥᱟᱱᱟᱢ ᱠᱚᱜᱮ ᱵᱤᱪᱟᱹᱨ ᱯᱮ, ᱱᱚᱣᱟ ᱟᱹᱞᱤᱧ ᱯᱟᱦᱴᱟ ᱥᱮᱫ ᱠᱷᱚᱱ ᱞᱤᱧ ᱢᱮᱱᱟ᱾ ᱟᱨ ᱱᱤᱱᱟᱹᱜ ᱠᱟᱛᱷᱟ ᱟᱯᱮ ᱦᱚᱸᱯᱮ ᱟᱸᱡᱚᱢ ᱠᱮᱫᱼᱟ ᱫᱟᱹᱠᱷᱤᱱ ᱜᱚᱢᱠᱮ ᱛᱟᱹᱠᱤᱱ ᱴᱷᱮᱱ ᱠᱷᱚᱱ᱾ ᱛᱮᱦᱮᱧ ᱟᱵᱚ ᱢᱤᱫ ᱠᱟᱛᱮ, ᱡᱩᱢᱤᱫ ᱠᱟᱛᱮ ᱟᱵᱚ ᱡᱟᱹᱛᱤ, ᱫᱷᱚᱨᱚᱢ, ᱥᱚᱢᱟᱡᱽ ᱱᱚᱣᱟ ᱵᱟᱧᱪᱟᱣ ᱫᱚᱦᱚᱭᱟᱵᱚᱱ᱾ ᱛᱮᱦᱮᱧ 8 ᱥᱤᱰᱩᱞ ᱨᱮ ᱚᱞ ᱪᱤᱠᱤ ᱢᱟ ᱥᱚᱨᱠᱟᱨ ᱦᱟᱛᱟᱣ ᱟᱠᱟᱫ ᱜᱮᱭᱟ, ᱢᱮᱱᱠᱷᱟᱱ ᱫᱷᱚᱨᱚᱢ ᱡᱩᱫᱤ ᱵᱟᱝᱵᱚᱱ ᱵᱟᱧᱪᱟᱣ ᱫᱟᱲᱮᱭᱟᱜᱼᱟ, ᱤᱱᱟᱹᱠᱷᱟᱱ ᱫᱚ ᱟᱵᱚ ᱚᱫᱷᱩᱨᱢᱤᱭᱟᱹ ᱠᱟᱛᱮ ᱵᱚᱱ ᱛᱟᱦᱮᱱᱟ᱾ ᱚᱱᱟᱛᱤᱧ ᱢᱮᱱᱟ, ᱟᱵᱚ ᱠᱚᱣᱟᱜ ᱟᱹᱰᱤ ᱟᱹᱰᱤ ᱞᱮᱠ ᱞᱟᱹᱠᱛᱤᱜ ᱠᱟᱱᱟ ᱡᱮ ᱟᱵᱚ ᱠᱚ ᱢᱩᱫᱽᱨᱮ ᱡᱩᱢᱤᱫᱚᱜ, ᱟᱨ ᱡᱩᱢᱤᱫ ᱞᱮᱱ ᱮᱱᱟᱝ ᱱᱚᱣᱟ ᱠᱟᱹᱢᱤ ᱦᱚᱨᱟ ᱵᱚᱱ ᱞᱟᱦᱟ ᱫᱟᱲᱮᱭᱟᱜᱼᱟ᱾ ᱟᱨ ᱯᱟᱨᱜᱟᱱᱟ ᱦᱤᱥᱟᱹᱵ ᱛᱮ ᱟᱹᱞᱤᱧ ᱞᱤᱧ ᱢᱮᱱᱟ, ᱥᱟᱱᱟᱢ ᱜᱮ ᱱᱚᱣᱟ ᱫᱤᱥᱚᱢ ᱨᱮᱱ ᱡᱟᱦᱟᱸ ᱛᱤᱱᱟᱹᱜ ᱜᱮ ᱯᱟᱨᱜᱟᱱᱟ ᱢᱮᱱᱟᱜ ᱵᱚᱱᱟ, ᱡᱟᱦᱟᱸ ᱛᱤᱱᱟᱹᱜ ᱜᱮ ᱯᱤᱲ ᱯᱟᱨᱜᱟᱱᱟ, ᱫᱮᱥ ᱯᱟᱨᱜᱟᱱᱟ, ᱱᱩᱠᱩ ᱠᱚᱴᱷᱮᱱ ᱦᱚᱧ ᱱᱮᱦᱚᱨᱚᱜᱼᱟ, ᱟᱵᱚ ᱯᱟᱨᱜᱟᱱᱟ ᱠᱚ ᱦᱩᱛᱟᱹᱛᱮ ᱢᱟᱹᱡᱷᱤ ᱠᱚ ᱥᱟᱱᱟᱢ ᱟᱹᱛᱩ ᱴᱚᱞᱟ ᱨᱮᱱ ᱵᱚᱱ ᱧᱟᱯᱟᱢ ᱠᱚᱣᱟ ᱵᱚᱱ ᱟᱨ ᱩᱱᱠᱩ ᱥᱟᱞᱟᱜ ᱥᱟᱹᱜᱟᱹᱭ ᱵᱚᱱ ᱡᱚᱲᱟᱣᱟ᱾ ᱢᱤᱫᱴᱤᱡ ᱥᱩᱛᱟᱹᱢ ᱨᱮ ᱵᱟᱦᱟ ᱢᱟᱞᱟ ᱜᱩᱛᱩ ᱠᱮᱫ ᱞᱮᱠᱟ ᱢᱟᱹᱡᱷᱤ ᱠᱷᱚᱱ ᱯᱟᱨᱜᱟᱱᱟ ᱥᱟᱹᱜᱟᱹᱭ ᱡᱩᱫᱤ ᱵᱚᱱ ᱛᱚᱯᱚᱞᱟ, ᱮᱱᱠᱷᱟᱱ ᱟᱵᱚᱣᱟᱜ ᱱᱩᱱᱟᱹᱜ ᱫᱟᱲᱮ ᱦᱤᱡᱩᱜᱼᱟ, ᱟᱵᱚ ᱡᱟᱦᱟᱸ ᱵᱚᱱ ᱢᱮᱱᱟ ᱚᱱᱟ ᱠᱟᱹᱢᱤ ᱦᱩᱭᱩᱜᱼᱟ, ᱱᱚᱣᱟ ᱯᱟᱹᱛᱭᱟᱹᱣ ᱢᱮᱱᱟᱜᱼᱟ᱾ ᱟᱨ ᱛᱮᱦᱮᱧ ᱡᱟᱦᱳ ᱫᱟᱹᱠᱷᱤᱱ ᱵᱟᱹᱵᱩ ᱛᱤᱠᱤᱱ ᱛᱤᱱᱟᱹᱜ ᱠᱤᱱ ᱠᱚᱥᱴᱚ ᱟᱠᱟᱱᱟ, ᱟᱹᱠᱤᱱ ᱠᱤᱱ ᱪᱷᱩᱴᱟᱹᱣ ᱟᱠᱟᱱᱟ ᱢᱮᱱᱛᱮ ᱟᱨ ᱜᱩᱨᱩᱣᱟᱜ ᱦᱚᱨ ᱰᱟᱦᱟᱨ ᱨᱮ ᱢᱮᱱᱟᱜ ᱠᱤᱱᱟ ᱢᱮᱱᱛᱮ ᱟᱹᱠᱤᱱᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱟᱨ ᱡᱟᱦᱟᱸᱭ ᱠᱚᱣᱟᱜ ᱵᱟᱝ ᱠᱚ, ᱩᱱᱠᱩᱣᱟᱜ ᱦᱚᱨ ᱰᱟᱦᱟᱨ ᱵᱟᱝ ᱠᱚ ᱯᱟᱸᱡᱟ ᱟᱠᱟᱫᱼᱟ, ᱩᱱᱠᱩ ᱫᱚ ᱱᱚᱣᱟ ᱠᱚᱠᱚ ᱧᱮᱞ ᱞᱮᱠᱷᱟᱱ ᱠᱚ ᱞᱟᱸᱫᱟᱭ ᱪᱚᱝ, ᱠᱚ ᱢᱮᱱᱟ ᱱᱩᱠᱩ ᱫᱚ ᱠᱚ ᱰᱨᱟᱢᱟᱭᱮᱫᱼᱟ ᱪᱮ ᱱᱩᱠᱩ ᱫᱚ ᱠᱷᱮᱞᱳᱰ ᱠᱚ ᱫᱮᱠᱷᱟᱣᱮᱫᱼᱟ, ᱱᱚᱝᱠᱟ ᱦᱚᱸᱠᱚ ᱩᱭᱦᱟᱹᱨᱚᱜᱼᱟ ᱟᱵᱚᱨᱮᱱ ᱦᱚᱲ᱾ ᱟᱫᱚ ᱟᱹᱞᱤᱧ ᱯᱟᱦᱴᱟ ᱥᱮᱫ ᱠᱷᱚᱱ ᱞᱤᱧ ᱱᱮᱦᱚᱨᱚᱜᱼᱟ, ᱢᱟ ᱥᱟᱱᱟᱢ ᱠᱚᱜᱮ ᱛᱮᱦᱮᱧ ᱫᱟᱹᱠᱷᱤᱱ ᱵᱟᱹᱵᱩ ᱛᱤᱠᱤᱱᱟᱜ ᱡᱟᱦᱟᱸ ᱞᱮᱠᱟ ᱢᱮᱫ ᱫᱟᱜ ᱡᱚᱨᱚᱜ ᱠᱟᱱᱟ, ᱥᱟᱱᱟᱢ ᱦᱚᱲᱟᱜ ᱢᱮᱫᱦᱟ ᱠᱷᱚᱱ, ᱢᱮᱫ ᱠᱷᱚᱱ ᱢᱮᱫ ᱫᱟᱜ ᱡᱚᱨᱚ ᱞᱮᱱᱠᱷᱟᱱ ᱫᱚ ᱱᱚᱣᱟ ᱡᱟᱹᱛᱤ ᱨᱮᱱᱟᱜ ᱫᱷᱚᱨᱚᱢ ᱦᱚᱸ ᱟᱵᱚ ᱵᱚᱱ ᱧᱟᱢ ᱫᱟᱲᱮᱭᱟᱜᱼᱟ ᱢᱮᱱᱛᱮ ᱟᱸᱥ ᱞᱤᱧ ᱫᱚᱦᱚᱭᱟ᱾ ᱱᱤᱱᱟᱹᱜ ᱜᱮ ᱢᱮᱱ ᱠᱟᱛᱮ ᱟᱹᱞᱤᱧ ᱦᱚᱸ ᱟᱹᱞᱤᱧ ᱯᱟᱦᱴᱟ ᱥᱮᱫ ᱠᱷᱚᱱ ᱨᱚᱲ ᱞᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱱᱚᱜᱼᱚᱭ ᱵᱚ ᱟᱸᱡᱚᱢ ᱠᱮᱜᱼᱟ, ᱟᱹᱰᱤ ᱜᱮ ᱫᱩᱠ ᱥᱟᱛᱞᱟᱜ ᱦᱚᱢᱚᱨ ᱦᱟᱞᱟᱝ ᱟᱛᱮᱫ ᱡᱟᱦᱟᱸ ᱫᱚ ᱜᱚᱢᱠᱮ ᱛᱟᱠᱚ ᱠᱚ ᱞᱟᱹᱭ ᱥᱟᱰᱮ ᱠᱮᱜᱼᱟ᱾ ᱱᱩᱭᱟᱜ ᱟᱲᱟᱝ, ᱨᱚᱲ ᱟᱲᱟᱝ ᱟᱸᱡᱚᱢ ᱠᱟᱛᱮᱫ ᱱᱚᱝᱠᱟ ᱵᱩᱡᱷᱟᱹᱜ ᱠᱟᱱᱟ, ᱥᱟᱹᱨᱤ ᱜᱮ ᱛᱮᱦᱮᱧ ᱫᱚ ᱜᱩᱨᱩ ᱜᱚᱢᱠᱮ ᱥᱚᱨᱚᱜᱽᱯᱩᱨᱤ ᱵᱚᱸᱜᱟ ᱫᱤᱥᱚᱢ ᱠᱷᱚᱱᱟᱜ ᱛᱚᱲᱮ ᱥᱩᱛᱟᱹᱢ ᱛᱮ ᱟᱡᱟᱜ ᱱᱚᱣᱟ ᱠᱩᱢᱵᱟᱹ ᱚᱲᱟᱜ ᱮ ᱟᱬᱜᱚ ᱥᱮᱴᱮᱨ ᱟᱠᱟᱱᱟ, ᱚᱱᱠᱟ ᱟᱹᱭᱠᱟᱹᱣ ᱮᱱᱟ᱾ ᱛᱚᱵᱮ ᱱᱚᱣᱟ ᱥᱟᱱᱟᱢ ᱠᱚᱵᱚ ᱵᱟᱰᱟᱭ ᱫᱟᱲᱮᱭᱟᱜ ᱢᱟ ᱟᱨ ᱩᱭᱦᱟᱹᱨ ᱢᱟᱵᱚᱱ, ᱡᱟᱦᱟᱸ ᱱᱩᱭ ᱛᱮᱦᱮᱧ ᱟᱡᱟᱜ ᱚᱱᱛᱚᱨ ᱡᱤᱣᱤ ᱠᱷᱚᱱᱟᱜ ᱜᱩᱨᱩ ᱜᱚᱢᱠᱮᱭᱟᱜ ᱩᱭᱦᱟᱹᱨ ᱠᱟᱛᱮᱱ ᱪᱮ ᱟᱡᱟᱜ ᱠᱟᱹᱢᱤ ᱦᱚᱨᱟ ᱫᱤᱥᱟᱹ ᱦᱩᱫᱤᱥ ᱠᱟᱛᱮᱱ, ᱫᱤᱥ ᱦᱩᱫᱤᱥ ᱠᱟᱛᱮᱱ ᱥᱮ ᱢᱮᱫ ᱠᱷᱚᱱᱟᱜ ᱢᱮᱫ ᱫᱟᱜ ᱦᱨᱤᱫᱚᱭ ᱠᱷᱚᱱᱟᱜ ᱥᱟᱨᱥᱟᱣ ᱚᱰᱚᱠ ᱮᱱᱟ᱾ ᱱᱚᱣᱟ ᱛᱤᱱᱟᱹᱜ ᱮᱲᱮᱭᱟ ᱟᱨ ᱛᱤᱱᱟᱹᱜ ᱥᱟᱹᱨᱤᱭᱟ, ᱱᱚᱣᱟ ᱧᱮᱞ ᱠᱟᱛᱮ ᱢᱟᱵᱚᱱ ᱩᱭᱦᱟᱹᱨ ᱟᱹᱪᱩᱨ ᱢᱟ ᱟᱨ ᱠᱚᱢᱮᱱᱴ ᱛᱟᱞᱟ ᱛᱮᱵᱚᱱ ᱥᱚᱫᱚᱨ ᱢᱟ᱾ ᱡᱟᱹᱱᱤᱡ ᱩᱭᱦᱟᱹᱨᱟᱹᱧ ᱛᱮᱦᱮᱧ ᱡᱟᱦᱟᱸ ᱞᱮᱠᱟ ᱜᱚᱢᱠᱮᱭᱟᱜ ᱚᱱᱛᱚᱨ ᱦᱨᱤᱫᱚᱭ ᱠᱷᱚᱱᱟᱜ ᱢᱮᱫ ᱫᱟᱜ ᱥᱟᱨᱮ ᱚᱰᱚᱠᱮᱱᱟ, ᱡᱩᱫᱤ ᱥᱟᱱᱟᱢ ᱢᱟᱹᱱᱢᱤ ᱠᱚᱣᱟᱜ ᱱᱚᱝᱠᱟ ᱜᱮ ᱢᱮᱫ ᱫᱟᱜ ᱡᱚᱨᱚᱜᱼᱟ ᱟᱨ ᱟᱵᱚ ᱜᱩᱨᱩ ᱜᱚᱢᱠᱮᱭᱟᱜ ᱫᱷᱚᱨᱚᱢ ᱦᱚᱨ ᱛᱮᱵᱚ ᱛᱟᱲᱟᱢᱟ, ᱮᱱᱠᱷᱟᱱ ᱱᱤᱦᱟᱹᱛ ᱜᱮ ᱟᱵᱚ ᱱᱚᱣᱟ ᱫᱷᱩᱲᱤ ᱫᱷᱟᱹᱨᱛᱤ ᱨᱮ ᱢᱟᱹᱱᱢᱤ ᱞᱮᱠᱟ ᱢᱟᱹᱱᱢᱤ ᱵᱚ ᱩᱯᱨᱩᱢᱚᱜᱼᱟ ᱪᱮ ᱵᱚ ᱛᱟᱦᱮᱸ ᱫᱟᱲᱮᱭᱟᱜᱼᱟ, ᱚᱱᱟ ᱯᱟᱹᱛᱭᱟᱹᱣ ᱢᱮᱱᱟᱜᱼᱟ᱾ ᱛᱚᱵᱮ ᱛᱮᱦᱮᱧ ᱧᱮᱞᱚᱜ ᱠᱟᱱᱟ, ᱜᱚᱢᱠᱮ ᱦᱚᱸ ᱞᱟᱹᱭ ᱠᱮᱜᱼᱟᱭ, ᱱᱚᱣᱟ ᱜᱩᱨᱩ ᱜᱚᱢᱠᱮᱭᱟᱜ ᱵᱟᱠᱷᱳᱞ ᱠᱷᱚᱱᱟᱜ ᱜᱮ ᱛᱮᱦᱮᱧ ᱵᱟᱨᱭᱟ ᱠᱟᱹᱢᱤ ᱦᱚᱨᱟ ᱧᱮᱞᱚᱜ ᱠᱟᱱᱟ, ᱢᱮᱱᱫᱚ ᱵᱟᱨ ᱵᱷᱟᱜᱽ ᱨᱮᱠᱚ ᱦᱟᱹᱯᱟᱹᱴᱤᱧ ᱠᱟᱱᱟ᱾ ᱱᱚᱣᱟ ᱧᱮᱞᱛᱮ ᱫᱤᱥᱚᱢ ᱦᱚᱲ ᱟᱹᱰᱤ ᱫᱩᱠ ᱠᱚ ᱟᱹᱭᱠᱟᱹᱣᱮᱜᱼᱟ᱾ ᱜᱩᱨᱩ ᱜᱚᱢᱠᱮᱭᱟᱜ ᱜᱷᱟᱨᱚᱸᱡᱽ ᱠᱷᱚᱱᱟᱜ ᱡᱩᱫᱤ ᱛᱮᱦᱮᱧ ᱵᱟᱨ ᱵᱷᱟᱜᱽ ᱨᱮ ᱦᱟᱹᱯᱟᱹᱴᱤᱧ ᱠᱟᱛᱮ ᱜᱚᱲᱚᱢ ᱠᱚᱲᱟ ᱠᱚ ᱪᱮ ᱫᱮᱥ ᱫᱤᱥᱚᱢ ᱨᱮᱱ ᱢᱟᱹᱱᱢᱤ ᱠᱚ ᱱᱚᱝᱠᱟ ᱵᱟᱨᱭᱟ ᱠᱟᱹᱢᱤ ᱦᱚᱨᱟ ᱠᱚ ᱟᱛᱨᱮᱭᱟ ᱵᱚᱱᱟ, ᱮᱱᱠᱷᱟᱱ ᱟᱵᱚ ᱚᱠᱟ ᱦᱚᱨ ᱵᱚ ᱛᱟᱲᱟᱢᱟ? ᱜᱩᱨᱩ ᱜᱚᱢᱠᱮ ᱫᱚ ᱞᱟᱹᱭᱮᱜᱼᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾" ᱱᱚᱣᱟᱭ ᱞᱟᱹᱭ ᱞᱮᱜᱼᱟ᱾ ᱟᱨᱚ ᱟᱹᱰᱤ ᱟᱭᱢᱟ ᱞᱮᱠᱟᱱ ᱠᱟᱛᱷᱟ ᱪᱮ ᱥᱮᱨᱮᱧ ᱛᱟᱞᱟᱛᱮ, ᱞᱟᱠᱪᱟᱨ ᱥᱮᱨᱮᱧ ᱨᱮ ᱡᱟᱦᱟᱸ ᱛᱤᱱᱟᱹᱜ ᱜᱮ ᱫᱟᱢᱟᱱᱟᱜ ᱠᱟᱛᱷᱟ ᱠᱤᱱ ᱚᱞ ᱥᱚᱫᱚᱨ ᱟᱠᱟᱫᱼᱟ, ᱚᱱᱛᱚᱨ ᱡᱤᱣᱤ ᱦᱨᱤᱫᱚᱭ ᱨᱮᱭᱟᱜ ᱟᱵᱚ ᱠᱚ ᱪᱤᱨᱜᱟᱹᱞ ᱪᱮᱸᱜᱷᱟ ᱞᱟᱹᱜᱤᱫ ᱚᱱᱟ ᱞᱟᱠᱪᱟᱨ ᱥᱮᱨᱮᱧ ᱨᱮᱜᱮ ᱡᱚᱛᱚ ᱥᱟᱱᱟᱢ ᱞᱮᱠᱟᱱᱟᱜ ᱠᱟᱛᱷᱟ ᱠᱤᱱ ᱵᱟᱹᱜᱤ ᱦᱚᱴᱚ ᱟᱠᱟᱫ ᱵᱚᱱᱟ᱾ ᱚᱱᱟ ᱠᱚ ᱠᱟᱛᱷᱟ ᱵᱮᱥ ᱞᱮᱠᱟ ᱵᱩᱡᱽ ᱞᱮᱠᱷᱟᱱ ᱵᱚ, ᱚᱱᱟ ᱠᱚ ᱵᱮᱥ ᱞᱮᱠᱟ ᱵᱚ ᱛᱩᱱᱠᱷᱤ ᱛᱚᱞᱟᱥ ᱞᱮᱠᱷᱟᱱ ᱯᱟᱞᱮᱱ ᱟᱵᱚ ᱱᱚᱝᱠᱟ ᱵᱟᱝ ᱵᱚ ᱦᱤᱨᱤᱡ ᱯᱟᱹᱥᱤᱨ, ᱵᱟᱝ ᱵᱚ ᱦᱤᱴᱟᱹᱝ ᱡᱷᱟᱲᱟᱝᱚᱜᱼᱟ, ᱚᱱᱟ ᱯᱟᱹᱛᱭᱟᱹᱣ ᱢᱮᱱᱟᱜᱼᱟ᱾ ᱢᱮᱱᱠᱷᱟᱱ ᱚᱱᱟ ᱞᱟᱠᱪᱟᱨ ᱥᱮᱨᱮᱧ ᱨᱮᱭᱟᱜ ᱡᱟᱦᱟᱸ ᱛᱤᱱᱟᱹᱜ ᱜᱮ ᱥᱚᱫᱚᱨ ᱟᱠᱟᱫ ᱵᱚᱱᱟᱭ, ᱚᱞ ᱠᱟᱛᱮ ᱵᱟᱹᱜᱤ ᱦᱚᱴᱚ ᱟᱠᱟᱫ ᱵᱚᱱᱟ, ᱚᱱᱟ ᱠᱟᱛᱷᱟ ᱠᱚ ᱟᱵᱚ ᱵᱮᱥᱛᱮ ᱵᱟᱝ ᱵᱚ ᱩᱭᱦᱟᱹᱨ ᱟᱹᱪᱩᱨᱮᱫ ᱛᱮ, ᱵᱮᱥᱛᱮ ᱵᱟᱝ ᱵᱚ ᱛᱩᱞᱟᱹ ᱯᱟᱹᱞᱟᱹᱭᱮᱫ ᱛᱮ, ᱵᱟᱝ ᱵᱚ ᱵᱤᱪᱟᱹᱨᱮᱫ ᱛᱮ ᱯᱟᱞᱮ ᱛᱮᱦᱮᱧ ᱟᱵᱚ ᱵᱚ ᱦᱤᱨᱤᱡ ᱯᱟᱹᱥᱤᱨᱚᱜ ᱠᱟᱱᱟ᱾ ᱟᱫᱚ ᱟᱥᱚᱜ ᱟᱹᱧ ᱜᱚᱢᱠᱮᱭᱟᱜ ᱠᱟᱛᱷᱟ ᱡᱟᱦᱟᱸ ᱠᱤᱱ ᱨᱚᱲ ᱠᱮᱜᱼᱟ, ᱢᱟ ᱱᱚᱣᱟ ᱠᱟᱛᱷᱟ ᱠᱷᱚᱱᱟᱜ ᱵᱚ ᱟᱭ ᱩᱢᱟᱹᱱ ᱢᱟ ᱟᱨ ᱫᱮᱞᱟ ᱵᱚᱱ ᱜᱩᱨᱩ ᱜᱚᱢᱠᱮᱭᱟᱜ ᱟᱹᱭᱩᱨ ᱦᱚᱨ ᱛᱮᱵᱚᱱ ᱛᱟᱲᱟᱢ ᱢᱟ ᱥᱟᱱᱟᱢ ᱢᱟᱹᱱᱢᱤ ᱠᱚ, ᱮᱱᱠᱷᱟᱱ ᱟᱵᱚ ᱛᱮᱦᱮᱧ ᱫᱷᱚᱨᱚᱢ ᱡᱩᱨᱤ ᱦᱚᱸᱵᱚ ᱧᱟᱢᱟ᱾ ᱛᱮᱦᱮᱧ ᱡᱟᱦᱟᱸ ᱞᱮᱠᱟ ᱜᱚᱢᱠᱮ ᱞᱟᱹᱭ ᱠᱮᱜᱼᱟ, ᱜᱩᱨᱩ ᱜᱚᱢᱠᱮ ᱡᱟᱦᱟᱸ ᱞᱮᱠᱟ ᱠᱚ ᱟᱡᱟᱜ ᱡᱤᱭᱚᱱ ᱨᱮᱦᱚᱸ ᱱᱚᱝᱠᱟ ᱜᱮ ᱟᱹᱰᱤ ᱜᱟᱱ ᱡᱟᱭᱜᱟ ᱨᱮᱠᱚ ᱞᱟᱜᱟ ᱞᱮᱫᱮᱭᱟ, ᱦᱚᱲ ᱠᱚ ᱦᱤᱨᱠᱟᱹ ᱟᱫᱮᱭᱟ, ᱯᱟᱜᱽᱞᱟ ᱢᱮᱱᱛᱮ ᱠᱚ ᱢᱚᱱᱮ ᱞᱮᱫᱮᱭᱟ᱾ ᱢᱮᱱᱠᱷᱟᱱ ᱛᱮᱦᱮᱧ ᱫᱷᱚᱨᱚᱢ ᱨᱮᱭᱟᱜ ᱠᱟᱹᱢᱤ ᱞᱟᱹᱜᱤᱫ ᱛᱮ ᱛᱮᱦᱮᱧ ᱵᱷᱟᱨᱚᱛ ᱥᱚᱨᱠᱟᱨ ᱥᱮ ᱡᱮᱜᱮᱛ ᱡᱟᱠᱟᱛ ᱢᱟᱹᱱᱢᱤ ᱦᱚᱸᱠᱚ ᱵᱚᱲᱦᱮᱭᱮᱱᱟ ᱟᱨ ᱛᱮᱦᱮᱧ ᱚᱞ ᱪᱤᱠᱤ ᱠᱚ ᱢᱟᱱᱟᱣ ᱵᱟᱛᱟᱣ ᱠᱮᱜᱼᱟ᱾ ᱚᱱᱠᱟ ᱜᱮ ᱛᱮᱦᱮᱧ ᱟᱵᱚ ᱢᱤᱫ ᱞᱮᱱᱠᱷᱟᱱ ᱵᱚ ᱛᱮᱦᱮᱧ ᱟᱵᱚᱣᱟᱜ ᱫᱷᱚᱨᱚᱢ ᱦᱚᱸᱵᱚ ᱢᱟᱱᱟᱣ ᱵᱟᱛᱟᱣᱟ ᱟᱨ ᱟᱵᱚ ᱟᱵᱚᱣᱟᱜ ᱦᱚᱨ ᱛᱮᱵᱚ ᱛᱟᱲᱟᱢᱟ, ᱱᱚᱣᱟ ᱯᱟᱹᱛᱭᱟᱹᱣ ᱢᱮᱱᱟᱜᱼᱟ᱾ ᱜᱩᱨᱩ ᱜᱚᱢᱠᱮᱭᱟᱜ ᱵᱚᱸᱜᱟ ᱫᱤᱥᱚᱢ, ᱥᱮᱨᱢᱟ ᱫᱤᱥᱚᱢ ᱪᱮ ᱥᱚᱨᱚᱜᱽᱯᱩᱨᱤ ᱠᱷᱚᱱᱟᱜ ᱟᱵᱚ ᱛᱷᱩᱢ ᱫᱟᱲᱮ ᱪᱟᱞ ᱟᱵᱚᱱᱟᱭ ᱟᱨ ᱥᱟᱹᱨᱤ ᱜᱮᱵᱚᱱ ᱡᱤᱛᱟᱹᱨᱚᱜᱼᱟ᱾ ᱢᱟ ᱮᱱᱠᱷᱟᱱ ᱫᱮᱞᱟ ᱜᱩᱨᱩ ᱜᱚᱢᱠᱮᱭᱟᱜ ᱛᱟᱲᱟᱢ ᱦᱚᱨ ᱛᱮᱵᱚ ᱛᱟᱲᱟᱢ ᱢᱟ᱾ ᱜᱩᱨᱩ ᱜᱚᱢᱠᱮ ᱡᱟᱭ ᱡᱤᱱ, ᱜᱩᱨᱩ ᱜᱚᱢᱠᱮ ᱡᱟᱭ ᱡᱤᱱ, ᱜᱩᱨᱩ ᱜᱚᱢᱠᱮ ᱡᱟᱭ ᱡᱤᱱ, ᱥᱟᱨᱱᱟ ᱫᱷᱚᱨᱚᱢ ᱦᱤᱛ ᱞᱟᱹᱭ᱾